ᱮᱱᱠᱷᱟᱱ ᱫᱚ ᱛᱮᱦᱮᱧ ᱜᱩᱨᱩ ᱜᱚᱢᱠᱮ ᱡᱟᱦᱟᱸ ᱛᱤᱱᱟᱹᱜ ᱜᱮ ᱚᱞ ᱛᱚᱞ ᱟᱠᱟᱱᱟ, ᱡᱚᱛᱚ ᱥᱚᱨᱠᱟᱨ ᱥᱟᱶᱛᱮ ᱮᱴᱟᱪ ᱢᱮᱱᱟᱜᱼᱟ᱾ ᱟᱫᱚ ᱮᱱᱠᱷᱟᱱ ᱱᱤᱛᱚᱜ ᱦᱤᱛᱟᱹᱞᱮᱢ ᱢᱮᱛᱟᱜ, ᱫᱟᱲᱮ ᱜᱮ ᱫᱷᱚᱱᱮᱢ ᱢᱮᱛᱟᱜ, ᱠᱷᱮᱨᱣᱟᱲ ᱵᱤᱨᱮᱢ ᱢᱮᱛᱟᱜ, ᱡᱟᱦᱟᱸ ᱛᱤᱱᱟᱹᱜ ᱜᱮ ᱜᱩᱨᱩ ᱜᱚᱢᱠᱮᱭᱟᱜ ᱠᱟᱹᱢᱤ ᱠᱟᱹᱥᱱᱤ ᱠᱚ, ᱟᱫᱚ ᱱᱤᱛᱚᱜ ᱚᱱᱟ ᱞᱮᱠᱟᱛᱮ ᱢᱮᱴᱟᱣ ᱫᱚ ᱚᱦᱚᱣᱟᱱ ᱜᱮᱭᱟ᱾ ᱚᱱᱟ ᱪᱤᱠᱟᱹᱛᱮ ᱛᱮᱦᱮᱧ ᱨᱟᱥᱴᱨᱚᱯᱚᱛᱤ ᱚᱱᱟ ᱡᱟᱭᱜᱟ ᱠᱷᱚᱱᱟᱜ ᱩᱱᱤ ᱦᱚᱸ ᱱᱤᱛᱚᱜ ᱢᱟ ᱚᱸᱰᱮ ᱤᱭᱟᱹᱨᱮ ᱚᱲᱟᱜ ᱟᱠᱟᱫᱟᱭ, ᱚᱱᱟ ᱚᱲᱟᱜ ᱠᱚ ᱧᱮᱞᱤᱧ ᱪᱟᱞᱟᱣ ᱞᱮᱱ ᱛᱟᱦᱮᱱᱟ ᱦᱟᱸᱰᱮ ᱤᱭᱟᱹ ᱨᱟᱭᱨᱚᱝᱯᱩᱨ ᱨᱮ᱾ ᱛᱮᱦᱮᱧ ᱨᱟᱥᱴᱨᱚᱯᱚᱛᱤ ᱦᱚᱸ ᱱᱚᱜᱼᱚᱭ ᱵᱟᱹᱭᱥᱟᱹᱠᱷ ᱠᱩᱱᱟᱹᱢᱤ ᱨᱮ ᱤᱧᱤᱧ ᱪᱟᱞᱟᱣ ᱞᱮᱱ ᱛᱟᱦᱮᱱᱟ, ᱵᱟᱹᱭᱥᱟᱹᱠᱷ ᱠᱩᱱᱟᱹᱢᱤ ᱨᱮ, ᱛᱚ ᱮᱱᱠᱷᱟᱱ ᱫᱚ ᱨᱟᱥᱴᱨᱚᱯᱚᱛᱤ ᱦᱚᱸᱭ ᱛᱮᱦᱮᱧ ᱜᱩᱨᱩ ᱜᱚᱢᱠᱮᱭᱟᱜ ᱥᱚᱢᱟᱫᱷᱤ ᱨᱮ ᱦᱮᱡ ᱠᱟᱛᱮ ᱦᱤᱛᱟᱹᱞᱮ ᱯᱨᱟᱨᱛᱷᱚᱱᱟ ᱠᱮᱜᱼᱟ᱾ ᱟᱫᱚ ᱩᱱᱤᱭᱟᱜ ᱡᱟᱭᱜᱟ ᱠᱚᱨᱮ ᱛᱚ ᱦᱤᱛᱟᱹᱞ ᱫᱚᱠᱚ ᱯᱨᱟᱨᱛᱷᱚᱱᱟᱭ ᱜᱮᱭᱟ ᱚᱱᱟ ᱛᱚ᱾ ᱦᱳᱭ, ᱮᱱᱠᱷᱟᱱ ᱱᱤᱛᱚᱜ ᱛᱟᱦᱞᱮ ᱡᱷᱟᱲᱠᱷᱚᱸᱰ ᱨᱮ ᱡᱚᱠᱷᱚᱱ ᱨᱟᱡᱽᱡᱚᱯᱟᱞᱮ ᱛᱟᱦᱮᱸ ᱠᱟᱱᱟ, ᱩᱱ ᱵᱤᱫᱟᱹᱞ ᱨᱮ ᱠᱟᱸᱫᱚᱨ ᱵᱮᱲᱟ, ᱥᱟᱨᱟᱭᱠᱮᱞᱟ ᱠᱷᱟᱨᱥᱟᱣᱟ ᱰᱤᱥᱴᱨᱤᱠᱴ ᱠᱟᱸᱫᱚᱨ ᱵᱮᱲᱟ ᱪᱟᱱᱰᱤᱞ ᱛᱷᱟᱱᱟ ᱚᱱᱛᱚᱨᱜᱚᱛᱚ, ᱚᱸᱰᱮ ᱦᱚᱸ ᱢᱟᱹᱡᱷᱤ ᱯᱟᱨᱜᱟᱱᱟ ᱠᱚ ᱟᱡ ᱦᱤᱛᱟᱹᱞ, ᱟᱡᱟᱜ ᱪᱷᱟᱯᱟ ᱦᱟᱜ, ᱢᱮᱱᱫᱚ ᱥᱚᱨᱠᱟᱨᱟᱜ ᱪᱷᱟᱯᱟ ᱦᱟᱜ, ᱥᱚᱨᱠᱟᱨᱮ ᱪᱷᱟᱯᱟ ᱟᱠᱟᱫᱟ᱾ ᱛᱟᱦᱮᱸ ᱠᱟᱱᱟ ᱥᱨᱤ ᱥᱟᱫᱷᱩᱪᱚᱨᱚᱱ ᱢᱟᱦᱟᱛᱚ, ᱩᱱᱤ ᱨᱟᱡᱽᱡᱚᱯᱟᱞᱮ ᱥᱯᱚᱱᱥᱚᱨ ᱦᱚᱪᱚ ᱟᱠᱟᱫᱮᱭᱟ ᱟᱨ ᱚᱱᱟ ᱦᱤᱛᱟᱹᱞ ᱢᱟᱹᱡᱷᱤ ᱯᱟᱨᱜᱟᱱᱟ ᱠᱚᱭ ᱪᱟᱞ ᱟᱠᱟᱫ ᱠᱚᱣᱟ᱾ ᱟᱪᱪᱷᱟ᱾ ᱛᱟᱦᱞᱮ ᱮᱱᱠᱷᱟᱱ ᱱᱤᱛᱚᱜ ᱦᱤᱛᱟᱹᱞ ᱫᱚ ᱯᱩᱨᱟᱹ ᱫᱤᱞᱞᱤ ᱫᱚᱨᱵᱟᱨ ᱦᱟᱹᱵᱤᱡ ᱱᱤᱛᱚᱜ ᱫᱚ ᱨᱮᱞᱟᱣ ᱟᱠᱟᱱᱟ ᱡᱮ ᱵᱟᱝᱢᱟ ᱢᱤᱫᱴᱟᱝ ᱟᱹᱫᱤᱵᱟᱹᱥᱤ ᱠᱚ ᱫᱷᱚᱨᱚᱢ ᱠᱳᱰ ᱥᱟᱨᱱᱟ, ᱢᱮᱱᱠᱷᱟᱱ ᱫᱷᱚᱨᱚᱢ ᱯᱩᱛᱷᱤ ᱫᱚ ᱦᱤᱛᱟᱹᱞ ᱠᱟᱱᱟ᱾ ᱟᱨ ᱚᱱᱟ ᱢᱤᱫᱴᱟᱝ ᱠᱟᱛᱷᱟ ᱢᱮᱱᱟᱜᱼᱟ ᱡᱮ ᱫᱷᱚᱨᱚᱢ ᱯᱩᱛᱷᱤ ᱫᱚ ᱚᱱᱟ ᱦᱩᱭᱩᱜᱼᱟ, ᱚᱱᱟ ᱫᱷᱚᱨᱚᱢ ᱨᱮᱱ ᱦᱚᱲ ᱚᱠᱟ ᱯᱟᱹᱨᱥᱤ ᱛᱮᱠᱚ ᱨᱚᱲ ᱠᱟᱱᱟ ᱟᱨ ᱟᱠᱚᱣᱟᱜ ᱞᱤᱯᱤ ᱛᱮ ᱪᱷᱟᱯᱟᱜ ᱢᱟ᱾ ᱟᱫᱚ ᱚᱱᱟᱛᱮ ᱦᱤᱛᱟᱹᱞ ᱫᱚ ᱵᱟᱝᱞᱟ, ᱦᱤᱱᱫᱤ, ᱩᱲᱤᱭᱟᱹ ᱛᱮ, ᱤᱝᱞᱤᱥ ᱛᱮ ᱪᱷᱟᱯᱟ ᱫᱚ, ᱪᱮ ᱫᱮᱵᱽᱱᱟᱜᱚᱨᱤ ᱛᱮ, ᱪᱮ ᱨᱳᱢᱟᱱ ᱛᱮ ᱪᱷᱟᱯᱟ ᱫᱚ ᱵᱟᱹᱱᱩᱜᱼᱟ, ᱚᱱᱟ ᱫᱚ ᱚᱞᱪᱤᱠᱤ ᱛᱮ ᱢᱮᱱᱟᱜᱼᱟ᱾ ᱟᱨ ᱚᱱᱟ ᱦᱤᱛᱟᱹᱞ ᱫᱚ ᱛᱮᱦᱮᱧ ᱵᱷᱟᱨᱚᱛ ᱥᱚᱨᱠᱟᱨ ᱟᱜ ᱡᱟᱦᱟᱸ ᱜᱮ ᱢᱤᱫᱴᱟᱝ ᱚᱯᱷᱤᱥᱤᱭᱟᱞ ᱥᱤᱥᱴᱮᱢ ᱠᱟᱱᱟ, ᱚᱱᱟ ᱚᱯᱷᱤᱥᱤᱭᱟᱞ ᱥᱤᱥᱴᱮᱢ ᱨᱮ ᱞᱟᱭᱤᱱ ᱟᱠᱟᱱᱟ᱾ ᱠᱤᱱᱛᱩ ᱱᱚᱰᱮ ᱠᱟᱛᱷᱟ ᱨᱮ ᱠᱟᱹᱴᱤᱡ ᱮᱴᱟᱜ ᱨᱚᱠᱚᱢ ᱧᱮᱞᱚᱜ ᱠᱟᱱᱟ᱾ ᱦᱟᱸᱰᱮ ᱚᱞᱪᱤᱠᱤ ᱛᱮ ᱪᱷᱟᱯᱟ ᱟᱠᱟᱱᱟ, ᱟᱨ ᱦᱟᱸᱰᱮ ᱪᱮᱫ ᱮᱢ ᱞᱟᱹᱭᱫᱟ, ᱮᱴᱟᱜ ᱟᱹᱫᱤᱵᱟᱹᱥᱤ ᱠᱚ ᱛᱟᱦᱞᱮ ᱛᱤᱱᱟᱹᱜ ᱜᱟᱱ ᱠᱚ ᱦᱟᱛᱟᱣ ᱵᱟᱛᱟᱣ ᱮᱫᱟ ᱱᱚᱣᱟ ᱦᱤᱛᱟᱹᱞ? ᱦᱟᱸᱰᱮ ᱫᱤᱞᱞᱤ ᱫᱚᱨᱵᱟᱨ ᱦᱟᱹᱵᱤᱡ ᱪᱟᱞᱟᱣ ᱟᱠᱟᱱᱟ ᱞᱟᱹᱭ ᱠᱮᱫᱟᱢ, ᱦᱮᱸ ᱥᱮ ᱵᱟᱝ? ᱦᱮᱸ᱾ ᱟᱫᱚ ᱛᱟᱦᱞᱮ ᱛᱤᱱᱟᱹᱜ ᱜᱟᱱ ᱦᱟᱛᱟᱣ ᱵᱟᱛᱟᱣ ᱫᱟᱠᱚ ᱟᱨ ᱪᱮᱫ, ᱜᱨᱚᱦᱚᱱ ᱫᱟᱠᱚ ᱦᱤᱛᱟᱹᱞ ᱫᱷᱚᱨᱚᱢ ᱯᱩᱛᱷᱤ? ᱱᱚᱣᱟ ᱠᱟᱱᱟ, ᱱᱚᱣᱟ ᱯᱩᱨᱟᱹ ᱦᱤᱭᱩᱢᱮᱱ ᱨᱟᱭᱤᱴ, ᱡᱟᱦᱟᱸ ᱫᱚ ᱮᱠᱫᱚᱢ ᱢᱚᱱᱩᱥᱚᱛᱛᱚ ᱡᱤᱭᱚᱱ ᱨᱮᱱᱟᱜ ᱠᱟᱛᱷᱟ ᱢᱮᱱᱟᱜᱼᱟ᱾ ᱱᱚᱣᱟ ᱢᱟ ᱟᱹᱫᱤᱢ ᱠᱚ ᱡᱟᱦᱟᱸ ᱡᱮᱜᱮᱛ ᱠᱚ ᱥᱮᱵᱟᱭᱟ, ᱡᱮᱜᱮᱛ, ᱡᱟᱦᱟᱸ ᱡᱮᱜᱮᱛ ᱚᱠᱟ ᱠᱚ ᱢᱮᱛᱟᱜᱼᱟ, ᱡᱟᱦᱟᱸ ᱫᱚ ᱢᱚᱱᱫᱤᱨ ᱵᱟᱝ ᱠᱟᱱᱟ, ᱡᱟᱦᱟᱸ ᱫᱚ ᱢᱚᱥᱡᱤᱫ ᱵᱟᱝ ᱠᱟᱱᱟ, ᱫᱷᱤᱨᱤ ᱥᱮᱵᱟᱭᱟᱭ, ᱡᱟᱦᱟᱸ ᱫᱚ ᱫᱟᱨᱮ ᱥᱮᱵᱟᱭᱟᱭ, ᱡᱟᱦᱟᱸ ᱫᱚ ᱡᱟᱦᱮᱨ ᱠᱚ ᱥᱮᱵᱟᱭᱟ, ᱩᱱᱠᱩ ᱜᱮ ᱟᱹᱫᱤᱵᱟᱹᱥᱤ ᱠᱚ ᱢᱮᱛᱟ ᱠᱚᱣᱟ᱾ ᱟᱨ ᱩᱱᱠᱩᱣᱟᱜ ᱫᱷᱚᱨᱚᱢ ᱧᱩᱛᱩᱢ ᱢᱤᱫᱴᱟᱝ ᱞᱟᱹᱠᱛᱤ ᱠᱟᱱᱟ, ᱚᱱᱟ ᱫᱚ ᱥᱟᱨᱱᱟ᱾ ᱜᱩᱨᱩ ᱜᱚᱢᱠᱮ ᱚᱞ ᱟᱠᱟᱫᱟᱭ ᱥᱟᱨᱱᱟ ᱫᱷᱚᱨᱚᱢ ᱯᱩᱛᱷᱤ ᱦᱤᱛᱟᱹᱞ᱾ ᱟᱪᱪᱷᱟ, ᱟᱪᱪᱷᱟ, ᱱᱚᱰᱮ ᱱᱚᱣᱟ ᱠᱟᱛᱷᱟ ᱦᱤᱡᱩᱜ ᱠᱟᱱ ᱛᱟᱞᱟᱝ᱾ ᱛᱟᱦᱞᱮ ᱢᱟᱲᱟᱝ ᱠᱷᱚᱱᱟᱜ ᱫᱚ ᱫᱷᱚᱨᱚᱢ ᱧᱩᱛᱩᱢ ᱵᱟᱝ ᱛᱟᱦᱮᱸ ᱠᱟᱱᱟ, ᱜᱩᱨᱩ ᱜᱚᱢᱠᱮ ᱱᱚᱝᱠᱟ ᱟᱹᱭᱠᱟᱹᱣ ᱠᱮᱫᱟ ᱥᱮ ᱵᱩᱡᱽ ᱧᱟᱢ ᱠᱮᱫᱟᱭ, ᱛᱟᱦᱞᱮ ᱧᱮᱞᱚᱜ ᱠᱟᱱᱟ ᱜᱩᱨᱩ ᱜᱚᱢᱠᱮ ᱮᱢ ᱠᱟᱫᱟ ᱛᱚ ᱥᱟᱨᱱᱟ ᱫᱷᱚᱨᱚᱢ ᱫᱚ᱾ ᱟᱪᱪᱷᱟ, ᱟᱵᱚ ᱢᱟᱲᱟᱝ ᱠᱷᱚᱱᱟᱜ ᱧᱩᱛᱩᱢ, ᱟᱵᱚ ᱢᱟ ᱚᱠᱚᱭ ᱥᱟᱹᱨᱤ ᱫᱷᱚᱨᱚᱢ ᱧᱩᱛᱩᱢ ᱛᱮ ᱡᱮ ᱵᱤᱫᱤᱱ ᱫᱷᱚᱨᱚᱢ ᱧᱩᱛᱩᱢ ᱛᱮᱵᱚᱱ ᱵᱚᱸᱜᱟ ᱟᱠᱟᱫ, ᱡᱟᱦᱟᱸ ᱛᱤᱥ ᱥᱮ ᱥᱟᱨᱱᱟ ᱫᱷᱚᱨᱚᱢ ᱧᱩᱛᱩᱢ ᱛᱮᱵᱚᱱ ᱵᱚᱸᱜᱟ ᱟᱠᱟᱫ ᱡᱮ ᱡᱚᱦᱟᱨ? ᱚᱱᱟ ᱢᱟ ᱵᱟᱝ ᱜᱮᱠᱚ ᱵᱚᱸᱜᱟᱭᱟ᱾ ᱠᱷᱨᱤᱥᱴᱟᱱ ᱫᱷᱚᱨᱚᱢ ᱧᱩᱛᱩᱢ ᱛᱮᱦᱚᱸ ᱵᱟᱠᱚ ᱵᱚᱸᱜᱟᱭᱟ, ᱦᱤᱱᱫᱩ ᱫᱷᱚᱨᱚᱢ ᱧᱩᱛᱩᱢ ᱛᱮᱦᱚᱸ ᱵᱟᱠᱚ ᱵᱚᱸᱜᱟᱭᱟ᱾ ᱚᱱᱟ ᱫᱷᱚᱨᱚᱢ ᱧᱩᱛᱩᱢ ᱨᱮ ᱢᱤᱫᱴᱤᱡ ᱡᱟᱦᱟᱸ ᱩᱯᱨᱩᱢ ᱢᱮᱱᱟᱜ ᱫᱚ, ᱚᱱᱟ ᱫᱷᱚᱨᱚᱢ ᱨᱮᱱᱟᱜ ᱡᱟᱦᱟᱸᱭ ᱠᱚ ᱵᱚᱸᱜᱟ ᱵᱩᱨᱩ, ᱩᱱᱠᱩ ᱠᱚ ᱵᱚᱸᱜᱟ ᱵᱩᱨᱩ ᱟᱠᱚᱣᱟ᱾ ᱵᱟᱝ, ᱦᱳᱭ, ᱦᱳᱭ, ᱦᱳᱭ᱾ ᱠᱟᱛᱷᱟ ᱫᱚ ᱱᱟᱜ ᱡᱮ ᱡᱚᱦᱟᱨ ᱜᱚᱸᱥᱟᱭ ᱡᱟᱦᱮᱨ ᱮᱨᱟ, ᱱᱮᱱ ᱫᱚ ᱥᱟᱹᱨᱤ ᱫᱷᱚᱨᱚᱢ ᱧᱩᱛᱩᱢ ᱛᱮ, ᱪᱮ ᱥᱟᱨᱱᱟ ᱫᱷᱚᱨᱚᱢ ᱧᱩᱛᱩᱢ ᱛᱮ, ᱪᱮ ᱵᱤᱫᱤᱱ ᱫᱷᱚᱨᱚᱢ ᱧᱩᱛᱩᱢ ᱛᱮᱞᱮ ᱮᱢᱟᱢ ᱠᱟᱱ ᱪᱟᱞᱟᱢ ᱠᱟᱱ, ᱱᱚᱣᱟ ᱵᱚ ᱢᱮᱱᱟ, ᱵᱟᱵᱚ ᱢᱮᱱᱟ? ᱚᱱᱟ ᱫᱚ ᱚᱠᱟ ᱫᱷᱚᱨᱚᱢ ᱨᱮᱦᱚᱸ ᱵᱟᱹᱱᱩᱜᱼᱟ ᱵᱚᱭᱦᱟ, ᱚᱱᱟ ᱫᱚ᱾ ᱦᱳᱭ, ᱛᱟᱦᱞᱮ ᱮᱱᱠᱷᱟᱱ ᱱᱤᱛᱚᱜ ᱦᱩᱭᱩᱜ ᱠᱟᱱᱟ, ᱡᱟᱦᱟᱸ ᱢᱤᱫᱴᱟᱝ ᱫᱷᱚᱨᱚᱢ ᱧᱩᱛᱩᱢ ᱞᱟᱭᱤᱱ ᱟᱠᱟᱱᱟ, ᱡᱟᱦᱟᱸ ᱫᱚ ᱱᱟᱜ ᱱᱤᱛᱚᱜ ᱮᱠᱫᱚᱢ ᱮᱰᱵᱷᱟᱱᱥ ᱨᱮ ᱞᱟᱦᱟ ᱟᱠᱟᱱᱟ, ᱟᱨ ᱚᱱᱠᱟ ᱞᱮᱠᱟᱛᱮ 2001 ᱥᱮᱱᱥᱟᱥ ᱨᱮᱦᱚᱸ ᱟᱵᱚᱨᱮᱱ ᱵᱮᱝᱜᱚᱞ ᱮᱥᱮᱠᱟ, ᱵᱮᱝᱜᱚᱞ ᱮᱥᱮᱠᱟ ᱦᱚᱸ 2001 ᱥᱮᱱᱥᱟᱥ ᱨᱮ ᱱᱩᱠᱩ ᱠᱚᱦᱚᱸ ᱡᱚᱛᱚ ᱜᱮ ᱥᱟᱨᱱᱟ ᱠᱚ ᱚᱞ ᱦᱚᱪᱚ ᱟᱠᱟᱫᱟ᱾ ᱴᱷᱤᱠ ᱜᱮᱭᱟ᱾ ᱟᱫᱚ ᱛᱟᱦᱞᱮ ᱱᱚᱰᱮ ᱧᱮᱞ ᱛᱟᱞᱟᱝ ᱢᱮ, ᱩᱱᱠᱩ ᱮᱥᱮᱠᱟ ᱡᱩᱫᱤ ᱥᱟᱨᱱᱟ ᱠᱚ ᱚᱞ ᱠᱮᱫᱟ, ᱦᱮᱸ, ᱚᱞ ᱠᱟᱫᱟ ᱠᱚ, ᱠᱤᱱᱛᱩ ᱱᱤᱛᱚᱜ ᱛᱚ ᱥᱟᱹᱨᱤ ᱨᱮᱠᱚ ᱨᱩᱣᱟᱹᱲ ᱦᱤᱡᱩᱜ ᱠᱟᱱᱟ ᱥᱟᱹᱨᱤ ᱫᱷᱚᱨᱚᱢ ᱨᱮ᱾ ᱦᱮᱸ, ᱟᱫᱚ ᱮᱱᱠᱷᱟᱱ ᱫᱚ, ᱮᱱᱠᱷᱟᱱ ᱱᱤᱛᱚᱜ ᱢᱟ, ᱱᱤᱛᱚᱜ ᱡᱟᱦᱟᱸ ᱨᱤᱠᱚᱢᱮᱱᱰ ᱡᱟᱦᱟᱸ ᱪᱟᱞᱟᱣ ᱟᱠᱟᱱᱟ, ᱡᱟᱦᱟᱸ ᱢᱤᱫᱴᱟᱝ ᱨᱤᱠᱚᱢᱮᱱᱰ ᱠᱟᱛᱮ ᱪᱟᱞᱟᱣ ᱟᱠᱟᱱᱟ, ᱦᱮᱸ ᱥᱮ? ᱜᱷᱟᱱᱮ ᱯᱮ ᱞᱟᱹᱭᱟ ᱥᱟᱨᱱᱟ ᱚᱞ ᱯᱮ, ᱜᱷᱟᱱᱮ ᱯᱮ ᱞᱟᱹᱭᱟ ᱥᱟᱹᱨᱤ ᱯᱮ ᱚᱞ ᱯᱮ᱾ ᱮᱱᱠᱷᱟᱱ ᱚᱯᱷᱤᱥᱟᱨ ᱫᱚ ᱪᱮ ᱥᱚᱨᱠᱟᱨ ᱫᱚᱠᱚ ᱵᱚᱠᱟ ᱠᱟᱱᱟ᱾ ᱟᱨ ᱛᱟᱦᱞᱮ ᱱᱤᱛᱚᱜ ᱢᱮᱡᱚᱨᱤᱴᱤ, ᱡᱟᱦᱟᱸ ᱢᱤᱫᱴᱟᱝ ᱢᱮᱡᱚᱨᱤᱴᱤ ᱵᱷᱟᱨᱚᱛ ᱥᱚᱨᱠᱟᱨᱮ ᱫᱚᱨᱠᱟᱨ ᱟᱠᱟᱱᱟ, ᱦᱮᱸ ᱥᱮ? ᱜᱩᱨᱩ ᱜᱚᱢᱠᱮ ᱥᱟᱨᱱᱟᱭ ᱚᱞᱮᱜᱼᱟ, ᱞᱟᱠᱪᱟᱨ ᱥᱮᱨᱮᱧ ᱨᱮᱦᱚᱸ ᱜᱩᱨᱩ ᱜᱚᱢᱠᱮ ᱥᱟᱨᱱᱟᱭ ᱚᱞᱮᱜᱼᱟ ᱡᱮ ᱵᱟᱦᱟ ᱨᱮᱱᱟᱝ ᱛᱟᱞᱟ ᱠᱩᱞᱦᱤ ᱟᱴᱟᱞ ᱵᱟᱦᱟ, ᱦᱚᱲ ᱠᱚ ᱮᱜᱮᱨ ᱨᱮᱦᱚᱸ ᱫᱟᱹᱭᱱᱟ ᱵᱟᱦᱟ ᱞᱟᱝ ᱜᱚᱜ ᱜᱮ, ᱟᱵᱚ ᱡᱟᱹᱛᱤ ᱨᱮᱱᱟᱝ ᱚᱞ ᱦᱚᱸ ᱨᱤᱞᱟᱹᱢᱟᱞᱟ, ᱦᱚᱲ ᱠᱚ ᱨᱚᱲ ᱨᱮᱦᱚᱸ ᱫᱟᱹᱭᱱᱟ ᱚᱞ ᱫᱚᱞᱟᱝ ᱪᱮᱫ ᱜᱮ᱾ ᱵᱟᱦᱟ ᱨᱮᱱᱟᱝ ᱥᱚᱸᱫᱷᱟᱲ ᱥᱚᱛᱮ ᱦᱚᱲ ᱦᱚᱯᱚᱱᱟᱜ ᱡᱤᱣᱤ ᱨᱟᱲᱮᱡᱟ, ᱟᱵᱚ ᱡᱟᱹᱛᱤ ᱨᱮᱱᱟᱝ ᱥᱟᱨᱱᱟ ᱫᱷᱚᱨᱚᱢ ᱨᱟᱲ ᱛᱮ ᱦᱚᱲ ᱦᱚᱯᱚᱱᱟᱜ ᱢᱚᱱᱮ ᱦᱩᱞᱟᱹᱥᱟ᱾ ᱟᱪᱪᱷᱟ ᱜᱩᱨᱩ ᱜᱚᱢᱠᱮ, ᱡᱟᱦᱟᱸ ᱯᱨᱚᱛᱷᱚᱢ ᱦᱟᱹᱴᱤᱧ ᱚᱞ ᱞᱟᱜᱼᱟᱭ ᱥᱟᱨᱱᱟ ᱫᱷᱚᱨᱚᱢ ᱞᱟᱹᱭ, ᱚᱱᱟ ᱮᱠᱫᱚᱢ ᱚᱱᱟ ᱦᱚᱸ ᱥᱚᱨᱠᱟᱨ ᱴᱷᱮᱱ ᱛᱮᱦᱮᱧ ᱪᱟᱞᱟᱣ ᱟᱠᱟᱱᱟ᱾ ᱟᱨ ᱱᱤᱛ ᱡᱟᱦᱟᱸ ᱯᱮ ᱦᱟᱹᱴᱤᱧ ᱢᱤᱫ ᱥᱟᱶᱛᱮ ᱪᱷᱟᱯᱟ ᱟᱠᱟᱱᱟ, first paper, second paper, third paper, ᱱᱚᱣᱟ ᱦᱚᱸ ᱪᱟᱞᱟᱣ ᱟᱠᱟᱱᱟ, ᱦᱮᱸ ᱥᱮ? ᱛᱟᱦᱞᱮ ᱮᱱᱠᱷᱟᱱ ᱱᱤᱛᱚᱜ ᱱᱚᱣᱟ ᱠᱟᱛᱷᱟ ᱦᱤᱡᱩᱜ ᱠᱟᱱᱟ, ᱛᱮᱦᱮᱧ ᱵᱷᱟᱨᱚᱛ ᱨᱤᱱᱤᱡ ᱨᱟᱥᱴᱨᱚᱯᱚᱛᱤ ᱫᱨᱚᱯᱚᱫᱤ ᱢᱩᱨᱢᱩ, ᱛᱮᱦᱮᱧ ᱱᱩᱭ ᱡᱩᱫᱤ ᱢᱟᱹᱡᱷᱤ ᱯᱟᱨᱜᱟᱱᱟ ᱠᱚ ᱛᱮᱦᱮᱧ ᱥᱟᱨᱱᱟ ᱫᱷᱚᱨᱚᱢ ᱦᱤᱛᱟᱹᱞ ᱪᱟᱞ ᱟᱠᱚᱣᱟᱭ ᱟᱨ ᱩᱱᱤ ᱚᱱᱟ ᱯᱨᱟᱨᱛᱷᱚᱱᱟ ᱥᱚᱵᱷᱟ ᱛᱮᱦᱮᱧ ᱥᱟᱨᱦᱟᱣ ᱟᱠᱟᱫᱟᱭ, ᱛᱮᱦᱮᱧ ᱥᱩᱢᱩᱝ ᱫᱚ ᱵᱟᱝᱟ, ᱡᱚᱠᱷᱚᱱ ᱡᱷᱟᱲᱠᱷᱚᱸᱰ ᱨᱮᱱ ᱨᱟᱡᱽᱡᱚᱯᱟᱞᱮ ᱛᱟᱦᱮᱸ ᱠᱟᱱᱟ 30 ᱡᱩᱱ 2019, ᱦᱮᱸ ᱥᱮ? ᱤᱧᱟᱹᱜ ᱯᱷᱮᱥᱵᱩᱠ ᱨᱮ ᱢᱮᱱᱟᱜᱼᱟ ᱩᱱᱤᱭᱟᱜ ᱯᱩᱨᱟᱹ ᱜᱚᱵᱷᱚᱨᱱᱢᱮᱱᱴ ᱵᱷᱤᱰᱤᱭᱳ, ᱚᱱᱟ ᱫᱚ ᱜᱚᱵᱷᱚᱨᱱᱢᱮᱱᱴ ᱵᱷᱤᱰᱤᱭᱳ ᱠᱷᱚᱱᱤᱧ ᱠᱚᱯᱤ ᱠᱟᱫᱟ, ᱦᱮᱸ? ᱟᱪᱪᱷᱟ᱾ ᱤᱧ ᱫᱚ ᱱᱟᱜ ᱵᱟᱹᱧ ᱵᱷᱤᱰᱤᱭᱳ ᱠᱟᱫᱟ, ᱚᱱᱟ ᱫᱚ ᱜᱚᱵᱷᱚᱨᱱᱢᱮᱱᱴ ᱵᱷᱤᱰᱤᱭᱳ ᱠᱟᱱᱟ, ᱡᱟᱦᱟᱸ ᱡᱷᱟᱲᱠᱷᱚᱸᱰ ᱜᱚᱵᱷ ᱠᱷᱚᱱᱟᱜ ᱤᱧ ᱠᱚᱯᱤ ᱦᱟᱛᱟᱣ ᱠᱟᱫᱟ, ᱦᱮᱸ? ᱟᱫᱚ ᱮᱱᱠᱷᱟᱱ ᱫᱚ ᱱᱟᱜ ᱚᱱᱟ ᱤᱧᱟᱹᱜ ᱯᱷᱮᱥᱵᱩᱠ ᱨᱮ ᱢᱮᱱᱟᱜ ᱛᱤᱧᱟᱹ᱾ ᱮᱱᱠᱷᱟᱱ ᱤᱧ ᱚᱱᱟ ᱦᱳᱣᱟᱴᱥᱮᱯ ᱨᱮ ᱤᱧᱟᱹᱜ ᱞᱤᱝᱠ ᱤᱧ ᱵᱷᱮᱡᱟ ᱟᱢᱟ ᱱᱟᱜ, ᱟᱢᱟᱜ ᱦᱳᱣᱟᱴᱥᱮᱯ ᱨᱮ᱾ ᱮᱱᱠᱷᱟᱱ ᱤᱱᱟᱹ ᱛᱟᱭᱱᱚᱢ ᱱᱤᱭᱟᱹ ᱵᱟᱨ ᱦᱚᱸ ᱚᱱᱮ ᱦᱤᱛᱟᱹᱞ ᱯᱨᱟᱨᱛᱷᱚᱱᱟ ᱠᱟᱫᱟᱭ, ᱚᱱᱟ ᱵᱷᱤᱰᱤᱭᱳ ᱠᱚᱢ ᱧᱮᱞ ᱟᱠᱟᱫᱼᱟ ᱥᱮ ᱵᱟᱝ? ᱦᱟᱱᱟ ᱠᱟᱹᱯᱤ ᱵᱩᱨᱩ ᱟᱦᱟᱨ ᱟᱲᱮ ᱡᱟᱦᱟᱸ ᱜᱩᱨᱩ ᱜᱚᱢᱠᱮᱭᱟᱜ ᱫᱷᱤᱨᱤ ᱜᱟᱲ ᱨᱮ, ᱦᱮᱸ? ᱛᱟᱦᱞᱮ ᱮᱱᱠᱷᱟᱱ ᱱᱚᱣᱟ ᱵᱚ ᱵᱩᱡᱷᱟᱹᱣ ᱫᱟᱲᱮᱭᱟᱜ ᱠᱟᱱᱟ ᱡᱮ ᱛᱟᱦᱞᱮ ᱮᱱᱠᱷᱟᱱ ᱛᱤᱱᱟᱹᱜ ᱞᱟᱯᱷᱟᱝ ᱨᱮ ᱛᱮᱦᱮᱧ ᱥᱟᱨᱱᱟ ᱫᱷᱚᱨᱚᱢ ᱧᱩᱛᱩᱢ ᱡᱟᱦᱟᱸ ᱠᱚᱞᱚᱢ ᱠᱳᱰ ᱞᱟᱹᱠᱛᱤ ᱠᱟᱱᱟ, ᱚᱱᱟ ᱛᱤᱱᱟᱹᱜ ᱞᱟᱯᱷᱟᱝ ᱨᱮ ᱪᱟᱞᱟᱣ ᱮᱱᱟ᱾ ᱟᱫᱚ ᱪᱟᱞᱟᱣ ᱫᱚ ᱵᱚᱭᱦᱟ ᱪᱟᱞᱟᱣ ᱟᱠᱟᱱᱟ, ᱦᱮᱸ, ᱠᱤᱱᱛᱩ ᱡᱚᱛᱚ ᱦᱚᱲ ᱫᱚ ᱵᱟᱠᱚ ᱢᱚᱱᱮᱭᱟᱜ ᱠᱟᱱᱟ᱾ ᱡᱮᱢᱚᱱ ᱤᱧ ᱦᱚᱸ ᱩᱱᱟᱹᱜ ᱫᱚ ᱵᱟᱹᱧ ᱢᱚᱱᱮᱭᱟᱜ ᱠᱟᱱᱟ᱾ ᱧᱮᱞ ᱢᱮ, ᱢᱤᱫ ᱜᱷᱟᱹᱲᱤᱡ ᱞᱟᱦᱟ ᱡᱟᱦᱟᱸᱢ ᱞᱟᱹᱭ ᱠᱮᱫ ᱛᱟᱞᱟᱝᱟ, ᱢᱮᱡᱚᱨᱤᱴᱤ ᱫᱚ ᱚᱱᱟ ᱵᱷᱳᱴᱟ ᱵᱷᱳᱴᱤ, ᱱᱚᱣᱟ ᱠᱚ ᱡᱟᱭᱜᱟ ᱨᱮ ᱵᱷᱳᱴ ᱟᱨ ᱪᱮᱫ, ᱢᱟᱱᱮ ᱨᱟᱡᱽᱱᱤᱛᱤ ᱨᱮᱱᱟᱜ ᱯᱟᱨᱴ ᱠᱟᱱᱟ, ᱫᱷᱚᱨᱚᱢ ᱨᱮᱱᱟᱜ ᱯᱟᱨᱴ ᱫᱚ ᱵᱷᱳᱴᱟ ᱵᱷᱳᱴᱤ ᱫᱚ ᱵᱟᱠᱚ ᱧᱮᱞᱟ᱾ ᱦᱳᱭ, ᱟᱫᱚ ᱮᱱᱠᱷᱟᱱ ᱱᱤᱛᱚᱜ ᱡᱷᱟᱲᱠᱷᱚᱸᱰ ᱢᱤᱫᱴᱟᱝ ᱜᱟᱲ ᱠᱟᱱᱟ ᱟᱹᱫᱤᱵᱟᱹᱥᱤ ᱠᱚᱣᱟᱜ, ᱦᱮᱸ ᱥᱮ? ᱛᱟᱦᱞᱮ ᱡᱷᱟᱲᱠᱷᱚᱸᱰ ᱨᱮᱱ ᱡᱚᱛᱚ ᱟᱹᱫᱤᱵᱟᱹᱥᱤ ᱠᱚ ᱥᱟᱨᱱᱟ ᱠᱚ ᱡᱩᱫᱤ ᱠᱚ ᱢᱮᱱ ᱠᱮᱜᱼᱟ, ᱩᱲᱤᱥᱥᱟ ᱨᱮᱱ ᱢᱟ ᱯᱩᱨᱟᱹ ᱥᱟᱨᱱᱟ ᱠᱚ ᱢᱮᱱᱮᱜᱼᱟ, ᱟᱥᱟᱢ ᱨᱮᱱ ᱥᱟᱨᱱᱟ ᱠᱚ ᱢᱮᱱᱮᱜᱼᱟ, ᱮᱱᱠᱷᱟᱱ ᱱᱤᱛᱚᱜ ᱢᱟᱥᱮ ᱢᱮᱱ ᱢᱟ, ᱛᱟᱦᱞᱮ ᱮᱱᱠᱷᱟᱱ ᱟᱨ ᱜᱩᱨᱩ ᱜᱚᱢᱠᱮ ᱥᱟᱨᱱᱟᱭ ᱢᱮᱱ ᱠᱮᱜᱼᱟ, ᱮᱱᱠᱷᱟᱱ ᱜᱩᱨᱩ ᱜᱚᱢᱠᱮ ᱱᱤᱛᱚᱜ ᱡᱩᱫᱤ ᱥᱟᱹᱨᱤ ᱵᱚ ᱢᱮᱱᱟ, ᱮᱱᱠᱷᱟᱱ ᱜᱩᱨᱩ ᱜᱚᱢᱠᱮ ᱚᱯᱚᱢᱟᱱ ᱵᱟᱭ ᱦᱩᱭᱩᱜ ᱠᱟᱱᱟ? ᱟᱫᱚ ᱜᱩᱨᱩ ᱜᱚᱢᱠᱮ ᱫᱚ ᱪᱤᱠᱟᱹᱛᱮ ᱚᱯᱚᱢᱟᱱᱚᱜᱼᱟᱭ? ᱱᱚᱰᱮ ᱵᱩᱡᱽ ᱛᱟᱞᱟᱝ ᱢᱮ, ᱞᱟᱹᱭ ᱫᱟᱠᱚ ᱡᱚᱛᱚ ᱦᱚᱲ ᱜᱮ ᱥᱟᱨᱱᱟ ᱫᱷᱚᱨᱚᱢ, ᱦᱮᱸ ᱥᱮ, ᱠᱤᱱᱛᱩ ᱦᱤᱛᱟᱹᱞ ᱫᱚ ᱩᱠᱩᱨ ᱠᱚ ᱦᱟᱛᱟᱣ ᱵᱟᱛᱟᱣ ᱮᱫᱟ? ᱟᱨᱮ, ᱟᱡ ᱦᱤᱛᱟᱹᱞᱮ ᱦᱟᱛᱟᱣ ᱵᱟᱛᱟᱣᱟ ᱪᱮ ᱵᱟᱝ, ᱪᱮ ᱵᱟᱭᱵᱮᱞᱮ ᱦᱟᱛᱟᱣᱟ ᱪᱮ ᱠᱳᱨᱟᱱᱮ ᱦᱟᱛᱟᱣᱟ, ᱚᱱᱟ ᱫᱚ ᱟᱡᱟᱜ ᱵᱮᱠᱛᱤᱜᱚᱛᱚ ᱢᱮᱴᱟᱨ ᱠᱟᱱ ᱛᱟᱭᱟ᱾ ᱦᱮᱸ ᱛᱚ, ᱵᱮᱠᱛᱤᱜᱚᱛᱚ ᱵᱟᱝ ᱵᱚᱭᱦᱟ, ᱵᱮᱠᱛᱤᱜᱚᱛᱚ ᱫᱚ ᱵᱟᱝ ᱦᱩᱭᱩᱜ ᱠᱟᱱᱟ᱾ ᱥᱟᱵ ᱢᱮ ᱢᱤᱫᱴᱤᱡ ᱫᱷᱚᱨᱚᱢ ᱨᱮᱱ ᱦᱚᱲ, ᱡᱮᱢᱚᱱ ᱦᱤᱱᱫᱩ ᱫᱷᱚᱨᱚᱢ ᱨᱮᱱ ᱟᱠᱚᱣᱟᱜ ᱵᱮᱫ ᱞᱮᱠᱟᱛᱮ ᱡᱚᱛᱚ ᱠᱤᱪᱷᱩ ᱡᱤᱭᱚᱱ ᱠᱷᱟᱸᱰᱟᱜ ᱛᱟᱠᱚᱣᱟ, ᱵᱟᱯᱞᱟ, ᱵᱤᱦᱟᱹ, ᱡᱟ ᱠᱤᱪᱷᱩ, ᱦᱮᱸ ᱥᱮ? ᱦᱟᱱᱠᱩ ᱦᱚᱸ Bible, new testament, old testament ᱢᱮᱱᱟᱜ ᱛᱟᱠᱚᱣᱟ, ᱦᱮᱸ ᱥᱮ? ᱚᱱᱟ ᱚᱱᱩᱥᱟᱨ ᱛᱮᱜᱮ ᱡᱤᱭᱚᱱ ᱠᱚ ᱠᱷᱟᱸᱰᱟᱣᱟ, ᱡᱟ ᱠᱤᱪᱷᱩ ᱢᱮᱱᱟᱜᱼᱟ᱾ ᱤᱥᱞᱟᱢ ᱠᱚ ᱦᱟᱱᱮ ᱠᱳᱨᱟᱱ ᱛᱮ᱾ ᱟᱫᱚ ᱱᱚᱜᱼᱚᱭ ᱡᱮᱢ ᱞᱟᱹᱭ ᱦᱚᱪᱚᱭᱮᱫᱟ ᱡᱮ ᱦᱤᱛᱟᱹᱞ ᱵᱟᱛᱟᱣ ᱠᱚ ᱵᱟᱠᱚ ᱵᱟᱛᱟᱣ, ᱵᱮᱠᱛᱤᱜᱚᱛᱚ ᱵᱮᱯᱟᱨ, ᱠᱤᱱᱛᱩ ᱵᱮᱠᱛᱤᱜᱚᱛᱚ ᱵᱮᱯᱟᱨ ᱵᱟᱝ ᱦᱩᱭ ᱫᱟᱲᱮ ᱛᱟᱠᱚᱣᱟ᱾ ᱢᱟᱱᱮ ᱥᱟᱨᱱᱟ ᱫᱷᱚᱨᱚᱢ ᱢᱟᱱᱮ ᱵᱟᱛᱟᱣ ᱦᱩᱭᱩᱜ ᱛᱟᱠᱚᱣᱟ ᱦᱤᱛᱟᱹᱞ, ᱠᱤᱱᱛᱩ ᱚᱱᱟᱜᱮ ᱠᱩᱞᱤ ᱫᱚ ᱡᱮ ᱦᱟᱛᱟᱣ ᱫᱟᱠᱚ ᱥᱮ ᱵᱟᱝ, ᱟᱨ ᱪᱮᱫ ᱢᱟᱱᱮ ᱚᱱᱟ ᱦᱤᱛᱟᱹᱞ ᱨᱮ ᱩᱱᱠᱩ ᱚᱱᱟ ᱡᱤᱭᱚᱱ ᱠᱷᱟᱸᱰᱟᱣ ᱨᱮᱱᱟᱜ ᱦᱚᱨᱟ ᱠᱚ, ᱠᱟᱛᱷᱟ ᱠᱚ, ᱚᱱᱟ ᱠᱚ ᱢᱮᱱᱟᱜᱼᱟ ᱥᱮ ᱵᱟᱝ, ᱱᱚᱜᱼᱚ ᱱᱚᱝᱠᱟᱱ? ᱦᱤᱛᱟᱹᱞ ᱵᱮᱜᱚᱨ ᱡᱤᱭᱚᱱ ᱜᱮ ᱵᱟᱭ ᱠᱷᱟᱸᱰᱟᱣ ᱫᱟᱲᱮᱭᱟᱜ ᱠᱟᱱᱟ ᱡᱟᱦᱟᱸᱭ ᱦᱚᱲ ᱜᱮ᱾ ᱱᱚᱣᱟ ᱫᱚ ᱯᱩᱨᱟᱹ ᱦᱮᱸ, ᱱᱚᱰᱮ ᱢᱤᱫᱴᱤᱡ ᱠᱟᱛᱷᱟᱧ ᱦᱤᱡᱩᱜ ᱠᱟᱱᱟ ᱡᱮ ᱚᱱᱠᱟ ᱛᱚ ᱡᱚᱛᱚ ᱦᱚᱲ ᱜᱮᱠᱚ ᱞᱟᱹᱭᱟ, ᱩᱱᱠᱩ ᱦᱤᱱᱫᱩ ᱠᱚᱦᱚᱸ ᱠᱚ ᱞᱟᱹᱭᱟ ᱵᱮᱫ ᱵᱮᱜᱚᱨ ᱛᱮ ᱚᱠᱚᱭᱟᱜ ᱡᱤᱭᱚᱱ ᱦᱚᱸ ᱵᱟᱝ ᱠᱷᱟᱸᱰᱟᱜᱼᱟ᱾ ᱢᱟᱱᱮ ᱱᱩᱠᱩ ᱟᱵᱚ ᱟᱹᱫᱤᱵᱟᱹᱥᱤ ᱡᱟᱦᱟᱸᱭ, ᱱᱩᱠᱩ ᱦᱚᱸᱠᱚ ᱢᱚᱱᱮ ᱵᱚᱱᱟ ᱵᱮᱫ ᱞᱮᱠᱟ ᱛᱮᱜᱮ ᱵᱟᱯᱞᱟ ᱵᱤᱦᱟᱹᱜ ᱠᱟᱱᱟ ᱠᱚ, ᱵᱮᱫ ᱞᱮᱠᱟ ᱛᱮᱜᱮ ᱡᱟᱦᱟᱸ ᱠᱤᱪᱷᱩᱭ ᱫᱟᱠᱚ ᱡᱚᱛᱚ ᱠᱤᱪᱷᱩ, ᱵᱮᱫ ᱵᱮᱜᱚᱨ ᱪᱮᱫ ᱜᱮ ᱵᱟᱝ ᱜᱷᱚᱴᱟᱜ ᱠᱟᱱ ᱛᱟᱠᱚᱣᱟ᱾ ᱛᱟᱦᱞᱮ ᱱᱚᱣᱟ ᱪᱤᱠᱟᱹᱛᱮ ᱢᱟᱱᱮ ᱢᱮᱱᱚᱜᱼᱟ? ᱡᱚᱛᱚ ᱦᱚᱲ ᱜᱮᱛᱚ ᱵᱚᱱ ᱢᱮᱱᱟ, ᱟᱞᱮ ᱥᱟᱹᱨᱤ ᱫᱷᱚᱨᱚᱢ ᱦᱚᱲ ᱦᱚᱸᱛᱚ ᱞᱮ ᱢᱮᱱᱟ, ᱢᱟᱱᱮ ᱡᱚᱢᱥᱤᱢ ᱵᱤᱱᱛᱤ ᱵᱮᱜᱚᱨ ᱡᱤᱭᱚᱱ ᱜᱮ ᱵᱟᱝ ᱠᱷᱟᱸᱰᱟᱜ ᱠᱟᱱᱟ, ᱠᱤᱱᱛᱩ ᱡᱚᱛᱚ ᱦᱚᱲ ᱞᱟᱹᱜᱤᱫ ᱛᱮᱫᱚ ᱵᱟᱞᱮ ᱞᱟᱹᱭᱫᱟ ᱟᱞᱮ ᱫᱚ᱾ ᱟᱫᱚ ᱛᱟᱦᱞᱮ ᱫᱟᱫᱟ, ᱡᱚᱢᱥᱤᱢ ᱵᱤᱱᱛᱤ ᱫᱚ ᱯᱷᱟᱥᱴ ᱮᱰᱤᱴᱚᱨ ᱫᱚ ᱛᱤᱥ ᱠᱟᱱᱟ? ᱟᱫᱚ ᱵᱚᱭᱦᱟ, ᱱᱚᱣᱟ ᱫᱚ ᱮᱰᱤᱴᱚᱨ ᱪᱮᱫ ᱤᱧ ᱢᱮᱛᱟᱢᱟ, ᱡᱚᱢᱥᱤᱢ ᱵᱤᱱᱛᱤ ᱫᱚ ᱥᱩᱫᱷᱩ ᱚᱞ ᱥᱩᱢᱩᱝ ᱢᱚᱛᱚ ᱫᱚ ᱵᱟᱝ ᱠᱟᱱᱟ᱾ ᱚᱞ ᱯᱩᱛᱷᱤ ᱡᱟᱦᱟᱸ ᱵᱚᱱ ᱧᱮᱞ ᱧᱟᱢ ᱮᱫᱟ, ᱤᱱᱟᱹ ᱢᱚᱛᱚ ᱫᱚ ᱡᱚᱢᱥᱤᱢ ᱵᱤᱱᱛᱤ ᱫᱚ ᱵᱟᱝ ᱠᱟᱱᱟ᱾ ᱦᱮᱸ ᱛᱚ, ᱟᱫᱚ ᱡᱚᱢᱥᱤᱢ ᱵᱤᱱᱛᱤ ᱛᱤᱥ ᱚᱠᱚᱭᱮ ᱚᱞ ᱠᱮᱫᱟ ᱯᱨᱚᱛᱷᱚᱢ? ᱯᱨᱚᱛᱷᱚᱢ ᱫᱚ ᱚᱞ ᱠᱮᱫᱟᱭ ᱡᱚᱢᱥᱤᱢ ᱵᱤᱱᱛᱤ ᱥᱟᱫᱷᱩ ᱨᱟᱢᱪᱟᱸᱫᱽ ᱢᱩᱨᱢᱩ᱾ ᱡᱚᱢᱥᱤᱢ ᱵᱤᱱᱛᱤ ᱥᱟᱫᱷᱩ ᱨᱟᱢᱪᱟᱸᱫᱽ ᱢᱩᱨᱢᱩ ᱚᱞ ᱠᱮᱫᱟ, ᱛᱤᱱᱟᱹᱜ ᱥᱟᱞ ᱨᱮ ᱮᱰᱤᱴᱚᱨ ᱟᱠᱟᱱᱟ? ᱮᱰᱤᱴᱚᱨ ᱫᱚ ᱚᱱᱟ ᱫᱚ ᱞᱟᱹᱭᱟᱢ ᱠᱟᱹᱱᱟᱹᱧ, ᱮᱰᱤᱴᱚᱨ ᱫᱚ ᱯᱚᱨᱮ ᱪᱷᱟᱯᱟ ᱟᱠᱟᱱᱟ, ᱠᱤᱱᱛᱩ ᱚᱱᱟ ᱯᱩᱛᱷᱤ ᱜᱮ ᱱᱟᱭᱠᱮ ᱢᱚᱝᱜᱚᱞ ᱪᱚᱸᱫᱽᱨᱚ ᱥᱚᱨᱮᱱ ᱚᱞ ᱟᱠᱟᱫᱟᱭ, ᱚᱱᱟ ᱡᱚᱢᱥᱤᱢ ᱵᱤᱱᱛᱤ᱾ ᱩᱱᱤᱭᱟᱜ ᱯᱩᱛᱷᱤ ᱜᱮ ᱠᱟᱹᱴᱤᱡ ᱦᱟᱱᱛᱮ ᱱᱟᱛᱮ ᱦᱚᱪᱚ ᱠᱟᱫᱟᱭ᱾ ᱥᱟᱫᱷᱩ ᱨᱟᱢᱪᱟᱸᱫᱽ ᱢᱩᱨᱢᱩ ᱫᱚ ᱛᱤᱥ ᱮ ᱪᱷᱟᱯᱟ ᱠᱮᱫᱟ? ᱪᱷᱟᱯᱟ ᱫᱚ ᱜᱚᱡ ᱯᱚᱨᱮ ᱪᱷᱟᱯᱟ ᱟᱠᱟᱱᱟ ᱚᱱᱟ ᱠᱚᱫᱚ᱾ ᱜᱚᱡ ᱯᱚᱨᱮ ᱞᱚᱜᱽᱵᱷᱚᱜᱽ ᱥᱟᱞ? ᱞᱚᱜᱽᱵᱷᱚᱜᱽ ᱞᱟᱹᱭᱟᱢ ᱠᱟᱹᱱᱟᱹᱧ, ᱱᱚᱣᱟ ᱞᱤᱴᱟᱹ ᱜᱚᱰᱮᱛ ᱧᱩᱛᱩᱢ ᱛᱮ ᱢᱤᱫᱴᱟᱝ ᱪᱷᱟᱯᱟ ᱟᱠᱟᱱᱟ, ᱡᱟᱦᱟᱸ ᱨᱮ ᱡᱚᱢᱥᱤᱢ ᱵᱤᱱᱛᱤ ᱨᱮᱱᱟᱜ ᱠᱟᱛᱷᱟ ᱢᱮᱱᱟᱜᱼᱟ, ᱦᱟᱯᱮᱧ ᱞᱟᱹᱭᱟᱢ ᱠᱟᱱᱟ ᱚᱱᱟ ᱫᱚ᱾ ᱡᱚᱢᱥᱤᱢ ᱵᱤᱱᱛᱤ ᱯᱚᱛᱚᱵ ᱜᱮ ᱥᱮ ᱞᱤᱴᱟᱹ ᱜᱚᱰᱮᱛ? ᱵᱟᱝ᱾ ᱡᱚᱢᱥᱤᱢ ᱵᱤᱱᱛᱤ ᱫᱚ ᱵᱷᱤᱱᱟᱹ ᱜᱮᱭᱟ ᱥᱮ ᱞᱤᱴᱟᱹ ᱜᱚᱰᱮᱛ ᱵᱷᱤᱱᱟᱹ ᱜᱮᱭᱟ ᱥᱮ ᱢᱤᱫ ᱜᱮᱭᱟ? ᱧᱩᱛᱩᱢ ᱫᱚ ᱞᱤᱴᱟᱹ ᱜᱚᱰᱮᱛ, ᱚᱱᱟ ᱨᱮᱜᱮ ᱡᱚᱢᱥᱤᱢ ᱵᱤᱱᱛᱤ ᱚᱞ ᱨᱟᱠᱟᱵ ᱠᱟᱫᱟ, ᱦᱮᱸ ᱥᱮ᱾ ᱟᱨ ᱢᱤᱫᱴᱤᱡ ᱠᱷᱟᱛᱟᱭ ᱤᱫᱤ ᱞᱮᱫ ᱛᱟᱭᱟ ᱱᱩᱭ ᱡᱟᱦᱟᱸᱭ ᱱᱟᱭᱠᱮ ᱢᱚᱝᱜᱚᱞ ᱪᱚᱸᱫᱽᱨᱚ ᱥᱚᱨᱮᱱ᱾ ᱦᱮᱸ᱾ ᱛᱩᱲᱠᱩ ᱞᱩᱢᱟᱹᱝ᱾ ᱦᱮᱸ ᱛᱚ᱾ ᱩᱱᱤ ᱡᱚᱢᱥᱤᱢ ᱵᱤᱱᱛᱤ ᱪᱷᱟᱯᱟ ᱟᱠᱟᱫᱟᱭ, ᱚᱱᱟ ᱫᱚᱧ ᱞᱟᱹᱭᱟᱢ ᱠᱟᱱᱟ, ᱡᱟᱦᱟᱸ ᱫᱚ ᱩᱱᱤ ᱴᱷᱮᱱ ᱠᱷᱚᱱ ᱟᱹᱜᱩ ᱠᱟᱛᱮ ᱪᱷᱟᱯᱟ ᱟᱠᱟᱫᱟᱭ᱾ ᱦᱟᱯᱮ, ᱢᱤᱫ ᱠᱟᱹᱴᱤᱡ ᱛᱤᱸᱜᱩᱱ ᱛᱟᱞᱟᱝ ᱢᱮ᱾ ᱧᱟᱢ ᱠᱟᱹᱫᱟᱹᱧ᱾ ᱥᱚᱨᱮᱱ ᱱᱟᱭᱠᱮ, ᱱᱟᱭᱠᱮ ᱢᱚᱝᱜᱚᱞ ᱪᱚᱸᱫᱽᱨᱚ, ᱛᱩᱲᱠᱩ ᱞᱩᱢᱟᱹᱝ᱾ ᱠᱷᱮᱨᱣᱟᱞ ᱦᱚᱯᱚᱱᱟᱜ ᱫᱷᱚᱨᱚᱢ ᱯᱩᱛᱷᱤ ᱡᱚᱢᱥᱤᱢ ᱵᱤᱱᱛᱤ, ᱯᱚᱧᱪᱚᱢ ᱯᱨᱚᱠᱟᱥ, ᱟᱹᱫᱤᱢ ᱯᱟᱵᱽᱞᱤᱠᱮᱥᱚᱱ ᱠᱚ ᱞᱟᱹᱭᱟ᱾ ᱟᱪᱪᱷᱟ, ᱱᱚᱣᱟ ᱫᱚ ᱯᱚᱧᱪᱚᱢ ᱯᱨᱚᱠᱟᱥ ᱠᱟᱱᱟ, ᱚᱨᱤᱡᱤᱱᱟᱞ ᱵᱳᱭ ᱜᱮ ᱧᱮᱞ ᱦᱩᱭᱩᱜᱼᱟ᱾ ᱛᱤᱱᱟᱹᱜ ᱥᱟᱞ ᱚᱱᱟ? ᱢᱤᱫ ᱠᱟᱹᱴᱤᱡ ᱛᱤᱸᱜᱩᱱ ᱛᱟᱞᱟᱝ, ᱚᱠᱟ ᱥᱮᱫ ᱨᱮ ᱫᱚᱦᱚ ᱢᱮᱱᱟᱜᱼᱟ ᱵᱳᱭ? ᱵᱳᱭ ᱯᱟᱸᱡᱟ ᱧᱟᱢ ᱦᱚᱸ ᱢᱩᱥᱠᱤᱞ ᱜᱮᱭᱟ, ᱦᱟᱱᱛᱮ ᱱᱟᱛᱮᱧ ᱪᱟᱯᱟᱫ ᱜᱤᱰᱤ ᱵᱟᱲᱟ ᱟᱠᱟᱫᱟ᱾ ᱧᱟᱢ ᱠᱟᱹᱫᱟᱹᱧ, ᱧᱟᱢ ᱠᱟᱹᱫᱟᱹᱧ, ᱱᱚᱣᱟ ᱨᱮ ᱛᱟᱦᱮᱸ ᱫᱟᱲᱮᱭᱟᱜᱼᱟ᱾ ᱯᱳᱭᱞᱳ ᱯᱨᱚᱠᱟᱥ ᱫᱚ ᱦᱩᱭᱩᱜ ᱠᱟᱱᱟ ᱵᱚᱭᱦᱟ, ᱤᱝᱨᱮᱡᱤ ᱛᱮ ᱠᱷᱟᱡ ᱫᱚ 1943 ᱥᱟᱞ᱾ ᱟᱪᱪᱷᱟ᱾ ᱚᱱᱟᱛᱮ ᱦᱩᱭᱩᱜ ᱠᱟᱱᱟ 1350᱾ ᱢᱟᱱᱮ 1943 ᱥᱟᱞ ᱨᱮ ᱯᱨᱚᱛᱷᱚᱢ ᱪᱷᱟᱯᱟ ᱟᱠᱟᱱᱟ᱾ ᱪᱮᱫ ᱧᱩᱛᱩᱢ ᱛᱮ ᱪᱷᱟᱯᱟ ᱟᱠᱟᱱᱟ? ᱞᱤᱴᱟᱹ ᱜᱚᱰᱮᱛ? ᱵᱟ, ᱱᱚᱣᱟ ᱫᱚ ᱡᱚᱢᱥᱤᱢ ᱵᱤᱱᱛᱤ, ᱠᱷᱮᱨᱣᱟᱞ ᱦᱚᱯᱚᱱᱟᱜ ᱫᱷᱚᱨᱚᱢ ᱯᱩᱛᱷᱤ ᱡᱚᱢᱥᱤᱢ ᱵᱤᱱᱛᱤ, ᱱᱟᱭᱠᱮ ᱢᱚᱝᱜᱚᱞ ᱪᱚᱸᱫᱽᱨᱚ, ᱛᱩᱲᱠᱩ ᱞᱩᱢᱟᱹᱝ ᱥᱚᱨᱮᱱ᱾ ᱛᱟᱦᱞᱮ ᱮᱱᱠᱷᱟᱱ ᱫᱚ, ᱛᱟᱦᱞᱮ ᱱᱚᱣᱟ ᱡᱚᱢᱥᱤᱢ ᱵᱤᱱᱛᱤ ᱫᱚ ᱢᱟᱱᱮ ᱛᱩᱲᱠᱩ ᱞᱩᱢᱟᱹᱝ ᱥᱚᱨᱮᱱ ᱜᱮ ᱚᱞ ᱫᱟᱭ ᱥᱮ ᱱᱩᱭᱮ ᱚᱞ ᱫᱟᱭ, ᱥᱟᱫᱷᱩ ᱨᱟᱢᱪᱟᱸᱫᱽ ᱢᱩᱨᱢᱩ, ᱚᱠᱚᱭᱴᱟᱜ ᱚᱞ ᱫᱟᱭ? ᱚᱞ ᱫᱚ ᱦᱟᱹᱱᱤᱭᱟᱜ ᱠᱟᱱᱟ᱾ ᱚᱠᱚᱭᱟᱜ? ᱥᱟᱫᱷᱩ ᱨᱟᱢᱪᱟᱸᱫᱽ ᱢᱩᱨᱢᱩᱣᱟᱜ ᱠᱟᱱᱟ, ᱡᱟᱦᱟᱸ ᱫᱚ ᱠᱷᱟᱛᱟᱭ ᱟᱹᱜᱩ ᱞᱮᱫ ᱛᱟᱭᱟᱭ ᱪᱷᱟᱯᱟ ᱦᱚᱪᱚ ᱢᱮᱱᱛᱮ, ᱠᱤᱱᱛᱩ ᱠᱷᱟᱛᱟ ᱟᱭᱟᱜ ᱧᱩᱛᱩᱢ ᱛᱮ ᱪᱷᱟᱯᱟ ᱟᱠᱟᱫᱟᱭ᱾ ᱟᱫᱚ ᱮᱱᱠᱷᱟᱱ ᱱᱩᱭ ᱢᱤᱫ ᱦᱚᱲᱮ ᱚᱞᱟ ᱟᱨ ᱢᱤᱫ ᱦᱚᱲᱮ ᱧᱩᱛᱩᱢᱚᱜᱼᱟ, ᱪᱮᱠᱟ ᱦᱩᱭ ᱫᱟᱲᱮᱭᱟᱜᱼᱟ? ᱪᱮᱠᱟ ᱦᱩᱭ ᱫᱟᱲᱮᱭᱟᱜᱼᱟ? ᱫᱚ ᱩᱱᱤ ᱫᱚ ᱵᱟᱭ ᱪᱷᱟᱯᱟ ᱟᱠᱟᱫᱟ ᱥᱮ᱾ ᱞᱟᱹᱭ ᱱᱤᱛᱚᱜ ᱯᱚᱱᱰᱤᱛ ᱨᱚᱜᱷᱩᱱᱟᱛᱷ ᱢᱩᱨᱢᱩᱭ ᱠᱷᱟᱛᱟ ᱨᱮ ᱚᱞ ᱦᱚᱴᱚ ᱠᱟᱫᱟᱭ, ᱟᱨ ᱤᱧ ᱟᱹᱜᱩ ᱠᱟᱛᱮ ᱤᱧ ᱧᱩᱛᱩᱢ ᱛᱤᱧ ᱪᱷᱟᱯᱟ᱾ ᱮᱱᱠᱷᱟᱱ ᱪᱷᱟᱯᱟ᱾ ᱟᱢᱟᱜ ᱡᱩᱫᱤ ᱱᱳᱭᱛᱤᱠᱚᱛᱟ ᱛᱟᱦᱮᱱ ᱛᱟᱢᱟ, ᱢᱟᱱᱮ ᱱᱤᱛᱤᱭᱟᱱ ᱦᱚᱲ ᱠᱟᱱᱟᱢ, ᱛᱟᱦᱚᱞᱮ ᱵᱟᱢ ᱪᱷᱟᱯᱟᱭᱟ᱾ ᱠᱤᱱᱛᱩ ᱡᱩᱫᱤ ᱱᱤᱛᱤᱭᱟᱱ ᱦᱚᱲ ᱵᱟᱢ ᱦᱩᱭᱩᱜᱼᱟ ᱥᱮ, ᱪᱷᱟᱯᱟ ᱫᱟᱲᱮᱭᱟᱜ ᱟᱢ᱾ ᱡᱟᱦᱟᱸ ᱫᱚ ᱩᱱᱟᱹᱜ ᱥᱟᱺᱜᱤᱧ ᱫᱚ ᱵᱟᱹᱧ ᱤᱫᱤᱭᱮᱫ ᱢᱮᱭᱟ, ᱡᱟᱦᱟᱸ ᱠᱷᱟᱹᱛᱤᱨ ᱤᱭᱟᱹ ᱦᱚᱸ ᱠᱩᱢᱵᱽᱲᱩ ᱠᱚ ᱢᱮᱛᱟᱭᱟ᱾ ᱱᱩᱭ ᱤᱥᱥᱚᱨ ᱪᱚᱱᱫᱨᱚ ᱵᱤᱫᱽᱫᱟᱥᱟᱜᱚᱨ ᱦᱚᱸ ᱟᱭᱟᱜ ᱫᱚ ᱚ ᱟ ᱫᱚ ᱵᱟᱝ ᱠᱟᱱ ᱛᱟᱭᱟ᱾ ᱚ ᱟ ᱠᱚ ᱠᱷᱚ ᱡᱟᱦᱟᱸ ᱵᱟᱝᱞᱟ ᱵᱚᱨᱱᱚᱢᱟᱞᱟᱭ ᱤᱭᱟᱹ ᱠᱟᱫᱟᱭ, ᱩᱱᱤ ᱦᱚᱸᱠᱚ ᱢᱮᱛᱟᱭᱟ ᱵᱟᱝ ᱠᱟᱱᱟ᱾ ᱮᱨᱯᱚᱨ ᱨᱟᱫᱷᱟ ᱠᱨᱤᱥᱱᱚᱱ, ᱥᱚᱨᱵᱚᱯᱚᱞᱞᱤ ᱡᱟᱦᱟᱸᱭ ᱨᱟᱫᱷᱟ ᱠᱨᱤᱥᱱᱚᱱ, ᱴᱤᱪᱟᱨᱥ ᱰᱮ ᱡᱟᱦᱟᱸᱭ ᱵᱚᱱ ᱢᱟᱱᱟᱣᱮᱫ ᱛᱟᱭᱟ, ᱩᱱᱤ ᱦᱚᱸ ᱛᱷᱤᱥᱤᱥ ᱮ ᱟᱛᱠᱤᱨ ᱠᱟᱫᱟ ᱥᱮ ᱪᱮᱫ, ᱱᱚᱝᱠᱟ ᱠᱚ ᱞᱟᱹᱭ ᱮᱫᱟ᱾ ᱦᱳᱭ, ᱟᱫᱚ ᱱᱤᱛᱚᱜᱟᱜ ᱠᱟᱛᱷᱟ ᱡᱟᱦᱟᱸ ᱦᱤᱡᱩᱜ ᱠᱟᱱᱟ, ᱡᱩᱫᱤ ᱥᱟᱹᱫᱷᱩ ᱨᱟᱢᱪᱟᱸᱫᱽ ᱢᱩᱨᱢᱩ ᱚᱞ ᱟᱠᱟᱫᱟᱭ ᱡᱚᱢᱥᱤᱢ ᱵᱤᱱᱛᱤ, ᱦᱮᱸ ᱥᱮ? ᱛᱟᱦᱞᱮ ᱮᱱᱠᱷᱟᱱ ᱛᱩᱲᱠᱩ ᱞᱩᱢᱟᱹᱝ ᱥᱚᱨᱮᱱ ᱫᱚ ᱪᱮᱫᱟᱜ ᱟᱡᱟᱜ ᱧᱩᱛᱩᱢ ᱮ ᱟᱹᱜᱩᱭᱟ? ᱟᱫᱚ ᱟᱹᱜᱩ ᱠᱮᱫᱟᱭ, ᱟᱡ ᱛᱚ MLA ᱛᱟᱦᱮᱸ ᱠᱟᱱᱟ, ᱟᱡ ᱪᱷᱟᱯᱟ ᱦᱚᱪᱚᱭᱟᱭ ᱢᱮᱱᱛᱮ ᱥᱚᱨᱠᱟᱨ ᱯᱟᱦᱴᱟ ᱠᱷᱚᱱ, ᱠᱤᱱᱛᱩ ᱵᱟᱭ ᱪᱷᱟᱯᱟ ᱞᱮᱫᱟ, ᱟᱭᱟᱜ ᱧᱩᱛᱩᱢ ᱛᱮ ᱪᱷᱟᱯᱟ ᱠᱟᱫᱟᱭ᱾ ᱟᱪᱪᱷᱟ, ᱴᱷᱤᱠ ᱜᱮᱭᱟ᱾ ᱛᱟᱦᱞᱮ ᱱᱤᱛᱚᱜ ᱫᱚ ᱟᱵᱚ ᱛᱟᱦᱞᱮ ᱥᱚᱨᱠᱟᱨ ᱴᱷᱮᱱ ᱚᱠᱚᱭ ᱵᱚᱱ ᱞᱟᱹᱭᱟᱭᱟ, ᱡᱚᱢᱥᱤᱢ ᱵᱤᱱᱛᱤ ᱚᱠᱚᱭ ᱚᱞ ᱟᱠᱟᱫᱟ, ᱱᱤᱛᱚᱜ ᱚᱠᱚᱭ ᱵᱚᱱ ᱞᱟᱹᱭᱟᱭᱟ? ᱚᱱᱟ ᱫᱚ ᱞᱟᱹᱭ ᱜᱮ ᱦᱩᱭᱩᱜᱼᱟ, ᱢᱚᱝᱜᱚᱞ ᱪᱚᱸᱫᱽᱨᱚ ᱥᱚᱨᱮᱱ᱾ ᱢᱚᱝᱜᱚᱞ ᱪᱚᱸᱫᱽᱨᱚ ᱥᱚᱨᱮᱱ ᱜᱮ ᱡᱚᱢᱥᱤᱢ ᱵᱤᱱᱛᱤ ᱫᱚᱭ ᱚᱞ ᱟᱠᱟᱫᱟ, ᱦᱩᱭᱱᱟ? ᱥᱟᱹᱫᱷᱩ ᱨᱟᱢᱪᱟᱸᱫᱽ ᱢᱩᱨᱢᱩ ᱫᱚ ᱩᱱᱤ ᱫᱚ ᱵᱮᱠᱜᱨᱟᱣᱩᱱᱰ ᱱᱟᱭ᱾ ᱵᱮᱠᱜᱨᱟᱣᱩᱱᱰ ᱨᱮ, ᱦᱮᱸ, ᱵᱮᱠᱜᱨᱟᱣᱩᱱᱰ ᱨᱮ᱾ ᱴᱷᱤᱠ ᱜᱮᱭᱟ, ᱩᱱᱤ ᱫᱚ ᱵᱮᱠᱜᱨᱟᱣᱩᱱᱰ ᱢᱟᱱᱮ ᱩᱱᱤ ᱫᱚᱭ ᱥᱟᱦᱟᱭᱮᱱᱟ ᱱᱤᱛᱚᱜ ᱫᱚ᱾ ᱵᱮᱠᱜᱨᱟᱣᱩᱱᱰ ᱨᱮ ᱛᱟᱦᱮᱸᱭᱮᱱᱟ ᱱᱤᱛᱚᱜ᱾ ᱜᱚᱱᱰᱤ ᱨᱮ ᱩᱱᱤ ᱛᱟᱦᱮᱸᱭᱮᱱᱟ, ᱛᱟᱭᱚᱢ ᱜᱚᱱᱰᱤ ᱨᱮ᱾ ᱟᱪᱪᱷᱟ, ᱟᱨᱚ ᱛᱟᱦᱞᱮ ᱱᱤᱛᱚᱜ ᱟᱨᱦᱚᱸ ᱚᱱᱟ ᱡᱚᱢᱥᱤᱢ ᱵᱤᱱᱛᱤ ᱟᱨᱚ ᱠᱚ ᱢᱮᱱᱮᱫᱼᱟ ᱥᱚᱢᱟᱭ ᱠᱤᱥᱠᱩᱭ ᱚᱞ ᱠᱮᱜᱼᱟ᱾ ᱚᱱᱟ ᱫᱚ ᱱᱤᱛᱚᱜ ᱫᱚ ᱵᱟᱠᱠᱷᱟ ᱯᱩᱛᱷᱤ ᱪᱟᱞᱟᱜ ᱠᱟᱱᱟ᱾ ᱦᱮᱸ? ᱡᱟᱦᱟᱸ ᱛᱤᱥ ᱡᱩᱫᱤ ᱥᱚᱝᱥᱠᱨᱤᱛ ᱮᱢ ᱟᱸᱡᱚᱢ ᱟᱠᱟᱫ ᱠᱚᱣᱟ, ᱦᱮᱸ ᱥᱮ, ᱥᱚᱝᱥᱠᱨᱤᱛ᱾ ᱦᱮᱸ᱾ ᱥᱚᱝᱥᱠᱨᱤᱛ ᱨᱮᱫᱚ ᱦᱩᱭᱩᱜᱼᱟ, ᱯᱳᱭᱞᱳ ᱥᱩᱛᱨᱚ ᱠᱚ ᱚᱞᱟ᱾ ᱦᱮᱸ᱾ ᱥᱩᱛᱨᱚ ᱡᱟᱦᱟᱸᱭ ᱵᱟᱠᱚ ᱵᱩᱡᱟ, ᱩᱱᱠᱩ ᱫᱚ ᱵᱟᱠᱠᱷᱟ ᱠᱚ ᱢᱮᱱᱫᱚ, ᱥᱩᱛᱨᱚ ᱯᱚᱨᱮ ᱵᱷᱟᱥᱥᱚ ᱠᱚ ᱚᱞᱟ, ᱵᱷᱟᱥᱥᱚ, ᱤᱱᱴᱟᱨᱯᱨᱤᱴᱟᱨ ᱡᱟᱦᱟᱸ᱾ ᱵᱷᱟᱥᱥᱚ ᱨᱮᱦᱚᱸ ᱡᱟᱦᱟᱸ ᱵᱟᱝ ᱯᱚᱨᱤᱥᱠᱟᱨᱚᱜᱼᱟ, ᱚᱱᱟ ᱨᱮᱫᱚ ᱟᱨᱚ ᱴᱤᱠᱟ ᱠᱚ ᱚᱞᱟ᱾ ᱴᱤᱠᱟ ᱨᱮ ᱡᱟᱦᱟᱸ ᱵᱟᱝ ᱯᱚᱨᱤᱥᱠᱟᱨᱚᱜᱼᱟ, ᱚᱱᱟ ᱫᱚ ᱟᱨᱚ ᱵᱚᱨᱛᱤᱠᱟ ᱠᱚ ᱚᱞᱟ᱾ ᱱᱚᱜᱼᱚ ᱱᱚᱝᱠᱟ ᱪᱟᱞᱟᱣ ᱤᱫᱤᱜᱼᱟ᱾ ᱟᱫᱚ ᱱᱩᱭ ᱫᱚ ᱡᱚᱢᱥᱤᱢ ᱵᱤᱱᱛᱤ ᱨᱮᱱ ᱚᱱᱚᱞᱤᱭᱟᱹ ᱫᱚ ᱵᱟᱝ ᱠᱟᱱᱟᱭ, ᱚᱱᱟ ᱨᱮᱱ ᱵᱷᱟᱥᱥᱚᱠᱟᱨ, ᱢᱟᱱᱮ ᱚᱱᱟᱜᱮ ᱟᱨᱚ ᱯᱩᱥᱴᱟᱹᱣ ᱵᱷᱟᱵᱛᱮ ᱚᱞ ᱨᱟᱠᱟᱵ ᱤᱫᱤᱭᱮᱫᱟᱭ᱾ ᱟᱪᱪᱷᱟ, ᱟᱪᱪᱷᱟ, ᱴᱷᱤᱠ ᱜᱮᱭᱟ, ᱪᱚᱞᱚ᱾ ᱮᱱᱠᱷᱟᱱ ᱱᱤᱛᱚᱜ ᱛᱩᱲᱠᱟᱹ ᱞᱩᱢᱟᱹᱝ ᱥᱚᱨᱮᱱ ᱜᱮ ᱡᱚᱢᱥᱤᱢ ᱵᱤᱱᱛᱤ ᱫᱚ ᱡᱟᱦᱟᱸ ᱧᱮᱞᱚᱜ ᱠᱟᱱᱟ ᱚᱱᱟ ᱫᱚ, ᱦᱮᱸ, ᱱᱤᱛᱚᱜ ᱫᱚ ᱚᱱᱟᱜᱮ ᱦᱩᱭᱩᱜᱼᱟ᱾ ᱮᱱᱠᱷᱟᱱ ᱥᱟᱹᱫᱷᱩ ᱨᱟᱢᱪᱟᱸᱫᱽ ᱢᱩᱨᱢᱩ ᱫᱚ, ᱩᱱᱤ ᱫᱚ ᱪᱤᱞᱤ ᱦᱚᱸ ᱵᱟᱝ ᱠᱟᱱᱟᱭ ᱱᱤᱛᱚᱜ ᱫᱚ᱾ ᱦᱮᱸ, ᱢᱟᱱᱮ ᱧᱮᱞ ᱞᱮᱠᱟᱛᱮ ᱪᱤᱞᱤ ᱦᱚᱸ ᱵᱟᱝ ᱠᱟᱱᱟ, ᱠᱤᱱᱛᱩ ᱟᱥᱚᱞ ᱨᱮ ᱩᱱᱤ ᱠᱟᱱᱟᱭ᱾ ᱟᱪᱪᱷᱟ, ᱟᱫᱚ ᱟᱥᱚᱞ ᱨᱮᱫᱚ ᱱᱤᱛᱚᱜ ᱟᱵᱚ ᱪᱮᱫ ᱯᱨᱚᱢᱟᱱ ᱵᱚᱱ ᱧᱟᱢᱟ ᱡᱮ? ᱢᱮᱱᱟᱜᱼᱟ, ᱢᱮᱱᱟᱜᱼᱟ ᱯᱨᱚᱢᱟᱱ ᱫᱚ᱾ ᱟᱡᱨᱮᱱ ᱜᱤᱫᱟᱹᱨ ᱡᱟᱦᱟᱸᱭ ᱫᱷᱚᱱᱚᱱᱡᱚᱭ ᱢᱩᱨᱢᱩ, ᱩᱱᱤ ᱞᱟᱹᱭ ᱠᱟᱫᱟᱭ ᱱᱚᱣᱟ ᱠᱚ ᱠᱟᱛᱷᱟ ᱡᱮ ᱱᱩᱭ ᱦᱚᱲ ᱫᱚ ᱱᱚᱣᱟ ᱠᱷᱟᱛᱟᱭ ᱤᱫᱤ ᱞᱮᱫᱟ ᱪᱷᱟᱯᱟ ᱧᱩᱛᱩᱢ ᱛᱮ, ᱠᱤᱱᱛᱩ ᱵᱟᱭ ᱟᱹᱜᱩ ᱨᱩᱣᱟᱹᱲ ᱦᱚᱴᱚ ᱠᱟᱫᱟ ᱟᱨ ᱵᱟᱭ ᱪᱷᱟᱯᱟ ᱠᱟᱫᱟ᱾ ᱟᱫᱚ ᱩᱱᱤ ᱞᱟᱹᱭ ᱠᱟᱛᱮ ᱫᱚ ᱪᱮᱫ ᱯᱨᱚᱢᱟᱱ ᱢᱮᱱᱟᱜᱼᱟ? ᱡᱟᱦᱟᱱᱟᱜ ᱢᱮᱱᱟᱜᱼᱟ? ᱟᱫᱚ ᱟᱢ ᱫᱚ ᱵᱟᱹᱧ ᱞᱟᱹᱭ ᱫᱟᱲᱮᱭᱟᱢ ᱠᱟᱱᱟ᱾ ᱯᱨᱚᱢᱟᱱ ᱫᱚ ᱚᱱᱟᱜᱮ ᱡᱮ ᱚᱱᱟ ᱠᱷᱟᱛᱟ ᱤᱫᱤ ᱠᱟᱛᱮ ᱟᱭᱟᱜ ᱧᱩᱛᱩᱢ ᱛᱮ ᱚᱞ ᱪᱷᱟᱯᱟ ᱟᱠᱟᱫᱟᱭ᱾ ᱟᱨ ᱯᱨᱚᱢᱟᱱ ᱫᱚ ᱟᱹᱰᱤ ᱜᱚᱴᱟᱝ ᱢᱮᱱᱟᱜᱼᱟ ᱡᱮ ᱟᱭᱟᱜ ᱡᱟᱦᱟᱸ ᱡᱟᱦᱟᱸ ᱚᱞ ᱠᱚ ᱮᱴᱟᱜ ᱚᱞ ᱠᱚ ᱥᱟᱶ ᱯᱩᱨᱟᱹᱴᱟ ᱦᱩᱵᱩᱦᱩ ᱢᱤᱞ ᱢᱮᱱᱟᱜᱼᱟ, ᱡᱟᱦᱟᱸ ᱫᱚ ᱛᱩᱲᱠᱩ ᱞᱩᱢᱟᱹᱝ ᱢᱚᱝᱜᱚᱞ ᱪᱚᱱᱫᱨᱚ ᱱᱟᱭᱠᱮ ᱚᱞ ᱟᱠᱟᱫᱟᱭ, ᱢᱟᱱᱮ ᱟᱭᱟᱜ ᱧᱩᱛᱩᱢ ᱛᱮ ᱡᱟᱦᱟᱸ ᱯᱩᱛᱷᱤ ᱪᱷᱟᱯᱟ ᱟᱠᱟᱱᱟ᱾ ᱱᱤᱛᱚᱜ ᱡᱩᱫᱤ ᱵᱚ ᱢᱮᱱᱟ, ᱯᱟᱪᱮᱫ ᱫᱚ ᱦᱤᱛᱟᱹᱞ ᱦᱚᱭᱟ ᱥᱟᱹᱫᱷᱩ ᱨᱟᱢᱪᱟᱸᱫᱽ ᱢᱩᱨᱢᱩ ᱜᱮ ᱛᱟᱦᱮᱸ ᱠᱟᱱᱟ, ᱜᱩᱨᱩ ᱜᱚᱢᱠᱮ ᱟᱹᱛᱠᱤᱨ ᱠᱟᱛᱮ ᱚᱸᱰᱮ ᱵᱟᱥᱟᱭ ᱛᱟᱦᱮᱸ ᱠᱟᱱᱟ, ᱞᱟᱹᱭᱟ᱾ ᱵᱟ, ᱵᱟ, ᱚᱱᱟ ᱫᱚ ᱫᱟᱹᱵᱤ ᱫᱚ ᱵᱟᱝ᱾ ᱚᱱᱟ ᱫᱚ ᱫᱟᱹᱵᱤ ᱫᱚ ᱵᱟᱝ ᱦᱩᱭᱩᱜ ᱠᱟᱱᱟ᱾ ᱡᱟᱦᱟᱸ ᱱᱟᱡᱽᱡᱚ ᱫᱟᱹᱵᱤ ᱪᱟᱞᱟᱜᱼᱟ, ᱚᱸᱰᱮ ᱜᱮᱢ ᱫᱟᱹᱵᱤᱭᱟ, ᱡᱟᱦᱟᱸ ᱨᱮ ᱵᱟᱝ ᱪᱟᱞᱟᱜᱼᱟ, ᱚᱸᱰᱮ ᱫᱚ ᱵᱟᱢ ᱫᱟᱹᱵᱤᱭᱟ᱾ ᱟᱫᱚ ᱢᱟ, ᱟᱫᱚ ᱱᱤᱛᱚᱜ ᱫᱚ ᱢᱚᱝᱜᱚᱞ ᱪᱚᱸᱫᱽᱨᱚ ᱨᱮᱵᱮᱱᱟᱭ ᱱᱚᱣᱟ ᱠᱟᱛᱷᱟ ᱟᱢ ᱫᱟᱹᱵᱤ? ᱚᱠᱚᱭ ᱦᱚᱸᱛᱚ ᱵᱟᱧᱪᱟᱣ ᱵᱟᱹᱱᱩᱜ ᱠᱚᱣᱟ, ᱪᱤᱠᱟᱹᱛᱮ ᱨᱮᱵᱮᱱᱟᱭ? ᱛᱟᱦᱞᱮ ᱮᱱᱠᱷᱟᱱ ᱚᱠᱚᱭ ᱵᱟᱠᱚ ᱨᱮᱵᱮᱱᱟ? ᱮᱱᱠᱷᱟᱱ ᱫᱚ ᱥᱟᱹᱫᱷᱩ ᱨᱟᱢᱪᱟᱸᱫᱽ ᱯᱷᱮᱞᱤᱭᱟᱨ ᱠᱟᱱᱟᱭ ᱱᱤᱛᱚᱜ ᱫᱚ᱾ ᱦᱮᱸ, ᱟᱫᱚ ᱟᱯᱮ ᱢᱚᱱᱮ ᱫᱟᱲᱮᱭᱟᱜᱼᱟ ᱯᱮ ᱯᱷᱮᱞᱤᱭᱟᱨ, ᱠᱤᱱᱛᱩ ᱟᱞᱮ ᱠᱚᱴᱷᱮᱱ ᱫᱚ ᱯᱷᱮᱞᱤᱭᱟᱨ ᱫᱚ ᱵᱟᱝ ᱠᱟᱱᱟᱭ ᱩᱱᱤᱜᱮ᱾ ᱡᱚᱛᱚ ᱦᱚᱲ ᱜᱮᱠᱚ ᱢᱚᱱᱮᱭᱟ, ᱡᱮᱦᱮᱛᱩ ᱵᱟᱹᱱᱩᱜ ᱟᱱ, ᱛᱟᱦᱞᱮ ᱮᱱᱠᱷᱟᱱ ᱪᱮᱫ ᱟᱫᱚ ᱚᱱᱟ ᱫᱚ? ᱤᱧ ᱢᱚᱱᱮᱭᱟ ᱱᱚᱣᱟ ᱫᱚ ᱵᱟᱝᱟ, ᱡᱚᱛᱚ ᱦᱚᱲ ᱜᱮ, ᱡᱮᱦᱮᱛᱩ ᱩᱱᱤᱭᱟᱜ ᱚᱞ ᱵᱟᱝ ᱠᱟᱱᱟ, ᱮᱱᱠᱷᱟᱱ ᱪᱤᱠᱟᱹᱞᱮ ᱢᱚᱱᱮᱭᱟ ᱢᱟ ᱟᱫᱚ? ᱦᱮᱸ, ᱢᱟᱱᱮ ᱪᱮᱛᱟᱱ ᱪᱮᱛᱟᱱ ᱫᱚ ᱚᱱᱠᱟ ᱢᱚᱱᱮᱜ ᱜᱮᱭᱟ, ᱦᱮᱸ ᱥᱮ? ᱯᱚᱨᱮ ᱡᱚᱠᱷᱚᱱ ᱧᱮᱞ ᱠᱚᱣᱟᱢ CID ᱠᱟᱛᱮ, ED, ᱩᱱᱠᱩ CBI ᱛᱚᱫᱚᱱᱛᱚ ᱠᱟᱛᱮ, ᱱᱚᱝᱠᱟ ᱠᱟᱛᱮ ᱫᱚ ᱟᱹᱰᱤ ᱠᱤᱪᱷᱩ ᱡᱟᱦᱟᱸ ᱪᱮᱛᱟᱱ ᱪᱮᱛᱟᱱ ᱵᱚᱱ ᱢᱟᱱᱮ ᱢᱚᱱᱮ ᱠᱟᱜᱼᱟ ᱵᱟᱝ ᱠᱟᱱᱟ, ᱱᱚᱝᱠᱟ ᱠᱟᱱᱟ, ᱦᱟᱱᱠᱟ ᱠᱟᱱᱟ, ᱚᱱᱟ ᱠᱷᱚᱱ ᱦᱚᱸ ᱯᱚᱨᱮ ᱮᱴᱟᱜᱟᱜ ᱢᱟᱱᱮ ᱯᱨᱚᱢᱟᱱ ᱚᱰᱚᱠᱚᱜᱼᱟ ᱟᱨ ᱪᱮᱫ᱾ ᱚᱱᱟ ᱦᱤᱥᱟᱹᱵ ᱛᱮ ᱤᱧᱟᱹᱜ ᱟᱥᱟ ᱢᱮᱱᱟᱜᱼᱟ ᱢᱤᱫ ᱫᱤᱱ ᱦᱤᱞᱳᱜ ᱯᱨᱚᱢᱟᱱᱚᱜ᱾ ᱢᱤᱫ ᱫᱤᱱ ᱦᱤᱞᱳᱜ ᱵᱟᱝ? ᱦᱳᱭ, ᱦᱳᱭ᱾ ᱟᱪᱪᱷᱟ, ᱱᱤᱛᱚᱜ ᱢᱟ ᱡᱟᱦᱟᱸᱭᱮᱱ ᱜᱮ, ᱮᱨᱯᱚᱨᱮ ᱱᱤᱛᱚᱜ ᱫᱟᱫᱟ ᱱᱤᱭᱟᱹ ᱠᱟᱛᱷᱟ ᱠᱟᱱᱟ, ᱛᱮᱦᱮᱧ ᱦᱟᱹᱵᱤᱡ ᱛᱮ ᱡᱚᱢᱥᱤᱢ ᱵᱤᱱᱛᱤ ᱫᱷᱚᱨᱚᱢ ᱯᱩᱛᱷᱤ, ᱦᱮᱸ ᱥᱮ? ᱛᱤᱱᱟᱹᱜ ᱜᱟᱱ ᱦᱚᱲ ᱡᱚᱢᱥᱤᱢ ᱵᱤᱱᱛᱤ ᱫᱷᱚᱨᱚᱢ ᱯᱩᱛᱷᱤ ᱟᱠᱚ ᱚᱲᱟᱜ ᱚᱲᱟᱜ ᱵᱚᱱ ᱥᱟᱢᱟᱝ ᱟᱜ ᱠᱚᱣᱟ? ᱥᱟᱢᱟᱝ ᱫᱚ ᱚᱱᱠᱟ ᱫᱚ ᱵᱟᱝ ᱥᱟᱢᱟᱝ ᱦᱩᱭ ᱠᱟᱱᱟ᱾ ᱥᱮ ᱥᱚᱨᱠᱟᱨ ᱛᱮᱦᱮᱧ ᱦᱟᱹᱵᱤᱡ ᱛᱮ ᱡᱚᱢᱥᱤᱢ ᱵᱤᱱᱛᱤ ᱢᱮᱱᱛᱮ ᱫᱷᱚᱨᱚᱢ ᱯᱩᱛᱷᱤ ᱱᱚᱣᱟᱭ ᱵᱟᱲᱟᱭᱟ ᱪᱮ ᱯᱟᱨᱛᱷᱚᱱᱟ ᱪᱮ ᱱᱮᱦᱚᱨ ᱦᱩᱭᱩᱜ ᱠᱟᱱᱟ ᱥᱮ ᱪᱮᱫ ᱞᱮᱠᱟᱛᱮ ᱦᱩᱭᱩᱜ ᱠᱟᱱᱟ? ᱡᱚᱢᱥᱤᱢ ᱵᱤᱱᱛᱤ ᱨᱮᱱᱟᱜ ᱡᱚᱛᱚ ᱜᱮ ᱱᱮᱦᱚᱨ ᱡᱚᱦᱟᱨ ᱦᱩᱭᱩᱜ ᱠᱟᱱᱟ᱾ ᱱᱚᱜᱼᱚᱭ ᱵᱚᱸᱜᱟ ᱵᱩᱨᱩ ᱨᱮ ᱡᱚᱛᱚ ᱡᱚᱢᱥᱤᱢ ᱵᱤᱱᱛᱤ ᱞᱮᱠᱟᱛᱮ ᱦᱩᱭᱩᱜ ᱠᱟᱱᱟ᱾ ᱤᱧ ᱡᱚᱛᱚᱧ ᱵᱚᱸᱜᱟᱭᱟ᱾ ᱛᱮᱦᱮᱧ ᱟᱞᱮ ᱚᱲᱟᱜ ᱨᱮ ᱢᱚᱬᱮ ᱜᱚᱴᱟᱝ ᱵᱷᱮᱲᱟᱧ ᱵᱚᱸᱜᱟ ᱠᱚᱣᱟ, ᱦᱮᱸ ᱥᱮ? ᱥᱚᱨᱠᱟᱨ ᱜᱮ ᱡᱩᱫᱤ ᱵᱟᱭ ᱵᱟᱲᱟᱭᱤᱧᱟ ᱡᱮ ᱱᱩᱭ ᱢᱚᱬᱮ ᱜᱚᱴᱟᱝ ᱵᱷᱮᱲᱟᱭ ᱵᱚᱸᱜᱟᱭᱮᱫ ᱠᱚᱣᱟ᱾ ᱟᱫᱚ ᱥᱚᱨᱠᱟᱨ ᱡᱚᱛᱚ ᱠᱤᱪᱷᱩ ᱠᱤ ᱵᱟᱲᱟᱭ ᱫᱟᱲᱮᱭᱟᱜ ᱠᱟᱱᱟᱭ? ᱵᱟ, ᱟᱫᱚ ᱡᱩᱫᱤ ᱡᱚᱛᱚ ᱠᱤᱪᱷᱩ ᱵᱟᱲᱟᱭ ᱠᱮᱭᱟᱭ, ᱦᱮᱸ ᱥᱮ, ᱡᱚᱛᱚ ᱠᱤᱪᱷᱩ ᱵᱩᱡᱽ ᱫᱟᱲᱮᱭᱟᱜ ᱠᱮᱭᱟᱭ, ᱛᱟᱦᱞᱮ ᱛᱚ ᱱᱚᱝᱠᱟ ᱢᱟᱱᱮ ᱟᱹᱰᱤ ᱠᱤᱪᱷᱩ ᱵᱮᱯᱟᱨ ᱦᱩᱭᱩᱜ ᱠᱟᱱᱟ, ᱚᱱᱮ ᱠᱩᱲᱤ ᱠᱚᱠᱚ ᱱᱟᱦᱟᱪᱟᱨ ᱦᱚᱪᱚᱜ ᱠᱟᱱᱟ, ᱠᱩᱲᱤ ᱦᱚᱯᱚᱱ ᱠᱚ, ᱟᱹᱰᱤ ᱠᱤᱪᱷᱩ ᱵᱮᱯᱟᱨ ᱜᱷᱚᱴᱟᱜ ᱠᱟᱱᱟ, ᱛᱟᱦᱞᱮ ᱡᱚᱛᱚ ᱜᱮᱛᱚᱭ ᱵᱟᱲᱟᱭ ᱧᱟᱢ ᱠᱮᱭᱟ᱾ ᱟᱫᱚ ᱦᱳᱭ, ᱠᱟᱛᱷᱟ ᱫᱚ ᱤᱧ ᱫᱩᱧ ᱢᱮᱱᱮᱫᱼᱟ, ᱡᱚᱢᱥᱤᱢ ᱵᱤᱱᱛᱤ ᱥᱮᱱᱴᱨᱟᱞ ᱜᱚᱨᱢᱮᱱᱴ ᱪᱮ ᱨᱟᱡᱽᱡᱚ ᱜᱚᱨᱢᱮᱱᱴ ᱟᱜ ᱛᱤᱨᱮ ᱡᱟᱦᱟᱸ ᱛᱤᱱᱟᱹᱜ ᱚᱱᱟ ᱥᱟᱯᱟᱵ ᱪᱟᱞᱟᱣ ᱟᱠᱟᱱᱟ ᱠᱤ ᱪᱮ ᱵᱟᱝ? ᱚᱱᱟ ᱫᱚ ᱵᱷᱮᱡᱟᱭ ᱦᱩᱭᱩᱜᱼᱟ᱾ ᱵᱷᱮᱡᱟ ᱦᱩᱭᱩᱜ ᱫᱚ ᱵᱟᱝᱟ, ᱡᱟᱦᱟᱸ ᱞᱮᱠᱟ ᱦᱤᱛᱟᱹᱞ ᱱᱩᱭ ᱨᱟᱡᱽᱡᱚᱯᱟᱞᱮ ᱢᱟᱱᱮ ᱤᱭᱟᱹ ᱠᱟᱫᱟᱭ, ᱡᱟᱦᱟᱸ ᱠᱚ ᱢᱮᱛᱟᱜ ᱠᱟᱱᱟ, ᱨᱮᱠᱚᱢᱮᱱᱰ ᱠᱟᱫᱟᱭ, ᱦᱮᱸ ᱥᱮ? ᱨᱮᱠᱚᱢᱮᱱᱰ ᱠᱟᱫᱟᱭ, ᱥᱮᱱᱴᱨᱟᱞ ᱜᱚᱨᱢᱮᱱᱴ ᱮ ᱨᱮᱠᱚᱢᱮᱱᱰ ᱮᱫᱟ, ᱦᱮᱸ ᱥᱮ? ᱫᱷᱚᱨᱚᱢ ᱯᱩᱛᱷᱤ ᱞᱮᱠᱟᱛᱮ᱾ ᱦᱳᱭ, ᱫᱷᱚᱨᱚᱢ ᱯᱩᱛᱷᱤ ᱞᱮᱠᱟᱛᱮ᱾ ᱟᱪᱪᱷᱟ᱾ ᱛᱟᱦᱞᱮ ᱚᱱᱟ ᱨᱮᱠᱚᱢᱮᱱᱰ ᱨᱮ ᱤᱧ ᱢᱮᱱᱫᱟᱹᱧ ᱡᱚᱢᱥᱤᱢ ᱵᱤᱱᱛᱤ ᱚᱱᱠᱟᱱᱟᱜ ᱥᱟᱹᱨᱤ ᱫᱷᱚᱨᱚᱢ ᱯᱩᱛᱷᱤ ᱞᱮᱠᱟᱛᱮ ᱨᱮᱠᱚᱢᱮᱱᱰ ᱫᱟᱭ ᱠᱤ ᱪᱮ ᱵᱟᱝ, ᱥᱮ ᱠᱟᱛᱷᱟ ᱠᱟᱛᱷᱟ ᱨᱮᱜᱮ ᱢᱮᱱᱟᱜᱼᱟ? ᱨᱮᱠᱚᱢᱮᱱᱰ ᱫᱚ ᱡᱟᱹᱱᱤᱡ ᱪᱟᱞᱟᱣ ᱟᱠᱟᱱᱟ ᱡᱮ ᱡᱚᱢᱥᱤᱢ ᱵᱤᱱᱛᱤ ᱠᱟᱱ ᱛᱟᱞᱮᱭᱟ ᱫᱷᱚᱨᱚᱢ ᱯᱩᱛᱷᱤ᱾ ᱟᱨ ᱡᱟᱦᱟᱸ ᱨᱮᱱᱟᱜ ᱤᱭᱟᱹᱛᱮ ᱱᱚᱜᱼᱚᱭ ᱥᱟᱹᱨᱤ ᱥᱟᱨᱱᱟ ᱟᱢ ᱢᱤᱫ ᱜᱷᱟᱹᱲᱤᱡ ᱢᱟᱲᱟᱝ ᱡᱟᱦᱟᱸᱢ ᱞᱟᱹᱭ ᱠᱮᱫ ᱛᱟᱞᱟᱝᱟ, ᱱᱚᱣᱟ ᱯᱚᱥᱪᱤᱢ ᱵᱚᱝᱜᱚ ᱠᱷᱚᱱ ᱡᱟᱦᱟᱸ ᱵᱤᱞ ᱯᱟᱥ ᱮᱱ ᱫᱚ ᱥᱟᱹᱨᱤ ᱥᱟᱨᱱᱟ ᱧᱩᱛᱩᱢ ᱛᱮ, ᱦᱮᱸ, ᱦᱮᱸ᱾ ᱚᱸᱰᱮ ᱱᱚᱰᱮ ᱢᱮᱢᱳᱨᱮᱱᱰᱟᱢ ᱠᱚ ᱮᱢᱟᱫᱮ ᱛᱟᱦᱮᱸᱫ᱾ ᱟᱫᱚ ᱮᱢ ᱞᱮᱫᱟ ᱠᱚ, ᱚᱸᱰᱮ ᱩᱞᱞᱮᱠᱷ ᱢᱮᱱᱟᱜᱼᱟ᱾ ᱢᱮᱢᱳᱨᱮᱱᱰᱟᱢ ᱮᱢ ᱡᱚᱦᱚᱜ ᱚᱱᱟ ᱫᱷᱚᱨᱚᱢ ᱯᱩᱛᱷᱤ ᱮᱢ ᱟᱠᱟᱱᱟ ᱥᱮ ᱵᱟᱝ ᱮᱢ ᱟᱠᱟᱱᱟ? ᱚᱱᱟ ᱫᱚ ᱦᱟᱸᱜ ᱵᱟᱹᱧ ᱢᱮᱱ ᱫᱟᱲᱮᱭᱟᱜ ᱠᱟᱱᱟ ᱱᱤᱛᱚᱜ ᱫᱚ᱾ ᱟᱪᱪᱷᱟ, ᱚᱱᱟ ᱫᱷᱚᱨᱚᱢ ᱯᱩᱛᱷᱤ ᱪᱮᱫ ᱦᱚᱨᱚᱯ ᱛᱮ ᱪᱷᱟᱯᱟ ᱟᱠᱟᱱᱟ? ᱚᱱᱟ ᱢᱟᱲᱟᱝ ᱪᱟᱞᱟᱣ ᱞᱮᱱ᱾ ᱫᱷᱚᱨᱚᱢ ᱯᱩᱛᱷᱤ ᱢᱮᱱ ᱞᱮᱠᱷᱟᱱ ᱫᱚ ᱵᱟᱝ, ᱚᱠᱟ ᱦᱚᱨᱚᱯ ᱛᱮ ᱪᱷᱟᱯᱟ ᱟᱠᱟᱱᱟ? ᱦᱚᱨᱚᱯ? ᱦᱮᱸ? ᱦᱚᱨᱚᱯ ᱫᱚ ᱵᱟᱝᱞᱟ ᱦᱚᱨᱚᱯ ᱛᱮ᱾ ᱮᱱᱠᱷᱟᱱ ᱵᱟᱝᱞᱟ ᱦᱚᱨᱚᱯ ᱛᱮ ᱥᱟᱱᱛᱟᱞᱤ, ᱥᱟᱱᱛᱟᱲ ᱠᱚᱣᱟᱜ ᱫᱷᱚᱨᱚᱢ ᱯᱩᱛᱷᱤ ᱪᱤᱠᱟ ᱪᱷᱟᱯᱟᱭᱮᱱᱟ? ᱱᱚᱣᱟ ᱢᱟ ᱵᱟᱝ ᱪᱷᱟᱯᱟ ᱫᱟᱲᱮᱭᱟᱜᱼᱟ ᱵᱟᱝ? ᱢᱟᱲᱟᱝ ᱛᱮ ᱜᱤᱰᱤ ᱠᱟᱜᱼᱟᱭ᱾ ᱟᱪᱪᱷᱟ, ᱵᱟᱝ ᱪᱷᱟᱯᱟ ᱫᱟᱲᱮᱭᱟᱜᱼᱟ ᱵᱟᱝ? ᱫᱷᱚᱨᱚᱢ ᱯᱩᱛᱷᱤ ᱫᱚ ᱚᱱᱠᱟᱱᱟᱜ ᱠᱟᱱᱟ ᱡᱮ ᱚᱱᱟ ᱫᱷᱚᱨᱚᱢ ᱨᱮᱱ ᱦᱚᱲ ᱠᱚᱣᱟᱜ ᱦᱚᱨᱚᱯ ᱛᱮ ᱪᱷᱟᱯᱟᱜᱼᱟ᱾ ᱚᱱᱟᱜᱮ ᱛᱮᱦᱮᱧ ᱥᱚᱝᱥᱠᱨᱤᱛ ᱡᱟᱦᱟᱸ ᱠᱟᱱᱟ, ᱛᱮᱦᱮᱧ ᱡᱟᱦᱟᱸ ᱜᱮ ᱫᱷᱚᱨᱚᱢ ᱯᱩᱛᱷᱤ ᱞᱮᱠᱟᱛᱮ ᱤᱭᱟᱹᱜᱼᱟ, ᱯᱚᱨᱮ ᱡᱚᱠᱷᱚᱱ, ᱯᱚᱨᱮ ᱚᱱᱟ ᱨᱮᱱᱟᱜ ᱯᱷᱤᱫᱽᱞᱤᱜᱼᱟ, ᱩᱱᱫᱚ ᱦᱟᱱᱟ ᱱᱚᱣᱟ ᱞᱮᱝᱜᱩᱭᱮᱡᱽ ᱠᱚ ᱤᱭᱟᱹ ᱫᱟᱲᱮᱭᱟᱜᱼᱟ, ᱢᱮᱱᱠᱷᱟᱱ ᱟᱥᱚᱞ ᱡᱟᱦᱟᱸ ᱨᱮ ᱨᱮᱠᱚᱢᱮᱱᱰᱚᱜᱼᱟ, ᱚᱱᱟ ᱨᱮᱠᱚᱢᱮᱱᱰ ᱠᱤᱱᱛᱩ ᱚᱱᱟ ᱦᱚᱨᱚᱯ ᱛᱮ ᱪᱷᱟᱯᱟᱜ ᱫᱚᱨᱠᱟᱨ᱾ ᱟᱪᱪᱷᱟ᱾ ᱛᱮᱦᱮᱧ ᱡᱚᱢᱥᱤᱢ ᱵᱤᱱᱛᱤ ᱡᱩᱫᱤ ᱵᱟᱝᱞᱟ ᱦᱚᱨᱚᱯ ᱛᱮ ᱪᱷᱟᱯᱟᱭᱮᱱᱟ, ᱮᱱᱠᱷᱟᱱ ᱩᱲᱤᱥᱥᱟ ᱨᱮᱱ ᱫᱚ ᱥᱟᱱᱛᱟᱲ ᱠᱚ ᱵᱟᱝ ᱠᱟᱱᱟ ᱩᱱᱠᱩ ᱢᱟ᱾ ᱮᱱᱠᱷᱟᱱ ᱛᱮᱦᱮᱧ ᱟᱯᱮᱭᱟᱜ ᱦᱚᱨᱚᱯ ᱥᱟᱱᱛᱟᱲᱤ ᱯᱟᱹᱨᱥᱤ ᱨᱮᱱᱟᱜ ᱦᱚᱨᱚᱯ ᱦᱩᱭᱩᱜ ᱠᱟᱱᱟ ᱚᱞᱪᱤᱠᱤ᱾ ᱛᱮᱦᱮᱧ ᱚᱞᱪᱤᱠᱤ᱾ ᱳᱠᱮ, ᱳᱠᱮ, ᱛᱟᱦᱞᱮ ᱱᱚᱰᱮ ᱟᱢ ᱠᱟᱹᱴᱤᱡ ᱛᱷᱤᱨᱚᱜ ᱛᱟᱞᱟᱝ ᱢᱮ, ᱥᱮ ᱤᱧ ᱠᱟᱛᱷᱟᱧ ᱞᱟᱦᱟᱭᱮᱫ ᱛᱟᱞᱟᱝᱟ᱾ ᱥᱟᱱᱛᱟᱲᱤ ᱯᱟᱹᱨᱥᱤ ᱨᱮᱱᱟᱜ ᱡᱩᱫᱤ ᱚᱞᱪᱤᱠᱤ ᱠᱟᱱᱟ, ᱛᱟᱦᱞᱮ ᱥᱟᱱᱟᱢ ᱟᱹᱫᱤᱵᱟᱹᱥᱤ ᱠᱤ ᱥᱟᱱᱛᱟᱲᱤ ᱛᱮᱠᱚ ᱨᱚᱲ ᱠᱟᱱᱟ? ᱥᱟᱱᱟᱢ ᱟᱹᱫᱤᱵᱟᱹᱥᱤ ᱜᱮ ᱥᱟᱱᱛᱟᱲᱤ ᱛᱮᱠᱚ ᱨᱚᱲ ᱠᱟᱱᱟ, ᱱᱚᱣᱟ ᱠᱟᱛᱷᱟ ᱛᱚ? ᱦᱮᱸ, ᱠᱟᱛᱷᱟ ᱫᱚ ᱦᱩᱭᱩᱜ ᱠᱟᱱᱟ, ᱥᱟᱱᱟᱢ ᱟᱹᱫᱤᱵᱟᱹᱥᱤ ᱥᱟᱱᱛᱟᱲᱤ ᱛᱮ ᱵᱟᱝ ᱦᱚᱸᱠᱚ ᱨᱚᱲ ᱫᱟᱲᱮᱭᱟᱜᱼᱟ, ᱛᱚᱵᱮ ᱵᱚᱦᱩ ᱞᱚᱠᱠᱷᱚ ᱟᱹᱫᱤᱵᱟᱹᱥᱤ ᱟᱞᱮ ᱥᱟᱱᱛᱟᱲᱤ ᱯᱟᱹᱨᱥᱤ ᱡᱟᱦᱟᱸ ᱞᱮ ᱨᱚᱲ ᱠᱟᱱ, ᱱᱚᱣᱟ ᱛᱮᱠᱚ ᱨᱚᱲᱟ ᱞᱟᱠᱷᱚ ᱞᱟᱠᱷᱚ ᱟᱹᱫᱤᱵᱟᱹᱥᱤ᱾ ᱱᱚᱣᱟ ᱫᱚ ᱪᱮᱫ ᱞᱮᱠᱟ, ᱢᱟᱱᱮ, ᱮᱵᱷᱚᱭᱮᱰ ᱮᱫᱟᱢ ᱮᱱᱥᱟᱨ, ᱟᱨ ᱪᱮᱫ ᱯᱩᱨᱟᱹᱴᱟ, ᱢᱟᱱᱮ, ᱥᱚᱨᱟᱥᱚᱨᱤ ᱵᱷᱟᱵᱛᱮ ᱮᱱᱥᱟᱨ ᱵᱟᱢ ᱮᱢ᱾ ᱡᱚᱛᱚ ᱦᱚᱲ ᱠᱤ ᱥᱟᱱᱛᱟᱲᱤ ᱛᱮᱠᱚ ᱨᱚᱲ ᱠᱟᱱᱟ, ᱥᱟᱱᱟᱢ ᱟᱹᱫᱤᱵᱟᱹᱥᱤ, ᱥᱮ ᱟᱭᱳ ᱟᱲᱟᱝ ᱠᱟᱱ ᱛᱟᱠᱚᱣᱟ ᱥᱟᱱᱟᱢ ᱟᱹᱫᱤᱵᱟᱹᱥᱤ ᱠᱚᱣᱟᱜ? ᱦᱮᱸ, ᱠᱟᱛᱷᱟ ᱫᱚ ᱦᱩᱭᱩᱜ ᱠᱟᱱᱟ, ᱥᱟᱱᱟᱢ ᱟᱹᱫᱤᱵᱟᱹᱥᱤ ᱠᱚᱣᱟᱜ ᱟᱭᱳ ᱟᱲᱟᱝ ᱵᱟᱝ ᱦᱩᱭ ᱫᱟᱲᱮᱭᱟᱜᱼᱟ, ᱛᱚᱵᱮ ᱞᱮᱠᱤᱱ ᱵᱚᱦᱩ ᱞᱚᱠᱠᱷᱚ ᱥᱟᱱᱛᱟᱲᱤ ᱯᱟᱹᱨᱥᱤ ᱛᱮᱞᱮ ᱨᱚᱲ ᱠᱟᱱᱟ, ᱞᱟᱠᱷᱚ ᱞᱟᱠᱷᱚ ᱞᱮ ᱨᱚᱲ ᱠᱟᱱᱟ᱾ ᱚᱞᱪᱤᱠᱤ ᱛᱮᱠᱚ ᱚᱞ ᱫᱟ ᱥᱟᱱᱟᱢ ᱟᱹᱫᱤᱵᱟᱹᱥᱤ? ᱦᱳᱭ, ᱠᱟᱛᱷᱟ ᱫᱚ, ᱢᱟᱱᱮ, ᱡᱚᱛᱚ ᱟᱹᱫᱤᱵᱟᱹᱥᱤ ᱱᱤᱛᱚᱜ ᱨᱮᱠᱚᱢᱮᱱᱰ ᱨᱮ ᱵᱟᱞᱮ ᱦᱮᱡ ᱫᱟᱲᱮᱭᱟᱜᱼᱟ, ᱛᱚᱵᱮ ᱢᱮᱱᱠᱷᱟᱱ ᱟᱹᱰᱤ ᱜᱟᱱ ᱞᱮ ᱦᱮᱡ ᱟᱠᱟᱱᱟ᱾ ᱛᱟᱦᱞᱮ ᱮᱠᱤ ᱯᱚᱡᱤᱥᱚᱱ ᱨᱮᱜᱮ ᱛᱚ, ᱟᱢᱟᱜ ᱡᱟᱦᱟᱸ ᱨᱮ ᱥᱮ ᱟᱯᱮᱭᱟᱜ ᱡᱟᱦᱟᱸ ᱯᱚᱡᱤᱥᱚᱱ, ᱮᱠᱤ ᱜᱮᱛᱚ ᱱᱚᱛᱮ ᱦᱚᱸ ᱪᱟᱞᱟᱜ ᱠᱟᱱᱟ, ᱦᱮᱸ ᱥᱮ ᱵᱟᱝ? ᱠᱟᱛᱷᱟ ᱫᱚ ᱦᱩᱭᱩᱜ ᱠᱟᱱᱟ, ᱮᱱᱠᱷᱟᱱ ᱫᱚ ᱡᱚᱢᱥᱤᱢ ᱵᱤᱱᱛᱤ ᱫᱚ ᱵᱮᱝᱜᱚᱞ ᱠᱚ ᱞᱟᱹᱜᱤᱫ ᱜᱮ ᱥᱮ ᱡᱷᱟᱲᱠᱷᱚᱸᱰ, ᱩᱲᱤᱥᱥᱟ? ᱟᱸᱡᱚᱢ ᱢᱮ ᱵᱚᱭᱦᱟ, ᱱᱚᱣᱟ ᱫᱚ ᱡᱚᱢᱥᱤᱢ ᱵᱤᱱᱛᱤ ᱫᱚ ᱥᱩᱫᱷᱩ ᱯᱩᱛᱷᱤ ᱞᱮᱠᱟᱛᱮᱢ ᱧᱮᱞ ᱞᱮᱠᱷᱟᱡ ᱫᱚ ᱵᱮᱝᱜᱚᱞ ᱢᱚᱛᱚ ᱨᱮᱜᱮᱢ ᱧᱮᱞ ᱧᱟᱢᱟ, ᱦᱮᱸ ᱥᱮ? ᱡᱮᱦᱮᱛᱩ ᱯᱳᱭᱞᱳ ᱛᱮᱫᱚ ᱵᱟᱝᱞᱟ ᱚᱠᱠᱷᱚᱨ ᱛᱮ ᱪᱷᱟᱯᱟ ᱟᱠᱟᱱᱟ, ᱦᱮᱸ ᱥᱮ? ᱦᱮᱸ᱾ ᱠᱤᱱᱛᱩ ᱡᱚᱢᱥᱤᱢ ᱵᱤᱱᱛᱤ ᱫᱚ ᱚᱱᱮᱧ ᱞᱟᱹᱭᱟᱫ ᱢᱮ, ᱯᱩᱛᱷᱤ ᱢᱚᱛᱚ ᱫᱚ ᱵᱟᱝ ᱠᱟᱱᱟ ᱥᱮ ᱚᱞ ᱯᱩᱛᱷᱤ ᱫᱚ ᱵᱟᱝ ᱠᱟᱱᱟ᱾ ᱡᱚᱢᱥᱤᱢ ᱵᱤᱱᱛᱤ ᱫᱚ ᱡᱚᱛᱚ ᱦᱚᱲ ᱠᱚ ᱠᱚᱨᱟᱣ ᱮᱫᱟ ᱠᱚ ᱵᱤᱱᱛᱤ ᱟᱠᱟᱨ ᱛᱮ᱾ ᱚᱱᱮ ᱯᱩᱡᱟᱹ ᱯᱟᱥᱟ ᱡᱟᱦᱟᱸᱧ ᱞᱟᱹᱭᱟᱫ ᱢᱮ, ᱯᱩᱡᱟᱹ ᱯᱟᱥᱟ ᱠᱚ ᱠᱚᱨᱟᱣ ᱮᱫᱟ, ᱱᱮᱦᱚᱨ ᱡᱚᱦᱟᱨ, ᱚᱬᱦᱮ, ᱵᱟᱠᱷᱮᱬ, ᱮᱨᱯᱚᱨ ᱪᱟᱪᱚ ᱪᱷᱟᱹᱴᱭᱟᱹᱨ, ᱵᱟᱯᱞᱟ, ᱵᱷᱟᱸᱰᱟᱱ ᱵᱤᱱᱛᱤ, ᱡᱟᱦᱟᱸ ᱠᱚ ᱮᱱᱮᱡ ᱥᱮ ᱢᱟᱱᱮ ᱥᱮᱨᱮᱧ ᱠᱚ, ᱥᱮᱨᱮᱧ ᱫᱩᱨᱟᱹᱝ ᱠᱚ, ᱡᱚᱛᱚ ᱜᱮ ᱡᱚᱢᱥᱤᱢ ᱵᱤᱱᱛᱤ ᱠᱟᱱᱟ᱾ ᱛᱟᱦᱞᱮ ᱟᱢ ᱪᱤᱠᱟᱹᱛᱮᱢ ᱞᱟᱹᱭ ᱫᱟᱲᱮᱭᱟᱜᱼᱟ ᱡᱮ ᱳᱲᱤᱥᱥᱟ ᱨᱮᱱ ᱥᱟᱱᱛᱟᱲ ᱦᱚᱯᱚᱱ ᱵᱟᱠᱚ ᱠᱚᱨᱟᱣ ᱮᱫᱟ, ᱥᱮ ᱟᱥᱟᱢ ᱨᱮᱱ ᱵᱟᱠᱚ ᱠᱚᱨᱟᱣ ᱮᱫᱟ, ᱵᱟᱝᱞᱟᱫᱮᱥ ᱨᱮᱱ ᱵᱟᱝ, ᱥᱮ ᱟᱨ ᱚᱠᱟ ᱠᱚᱨᱮ ᱡᱷᱟᱲᱠᱷᱚᱸᱰ? ᱟᱫᱚ ᱩᱲᱤᱥᱥᱟ ᱨᱮᱱ ᱠᱚ, ᱩᱱᱠᱩ ᱢᱟᱠᱚ ᱢᱮᱱᱮᱫ, ᱟᱞᱮ ᱫᱚ ᱦᱤᱛᱟᱹᱞ ᱞᱮᱠᱟ ᱛᱮᱞᱮ ᱛᱚᱨᱟᱣᱮᱫᱼᱟ, ᱟᱞᱮ ᱫᱚᱞᱮ ᱦᱮᱸ, ᱞᱟᱹᱭ ᱦᱚᱪᱚᱱ ᱠᱚ, ᱵᱷᱩᱞ ᱠᱚ ᱞᱟᱹᱭ ᱮᱫᱟ, ᱦᱤᱛᱟᱹᱞ ᱞᱮᱠᱟᱛᱮ ᱵᱟᱝ ᱪᱟᱞᱟᱜ ᱠᱟᱱᱟ᱾ ᱛᱟᱦᱞᱮ ᱮᱱᱠᱷᱟᱱ ᱫᱚ ᱜᱩᱨᱩ ᱜᱚᱢᱠᱮ ᱵᱷᱩᱞ ᱦᱚᱴᱚ ᱟᱠᱟᱫ ᱠᱚᱣᱟᱭ ᱛᱟᱦᱞᱮ᱾ ᱦᱮᱸ, ᱦᱩᱭ ᱫᱟᱲᱮᱭᱟᱜᱼᱟ, ᱵᱷᱩᱞ ᱟᱠᱟᱫᱟᱭ᱾ ᱛᱟᱦᱞᱮ ᱞᱮᱵᱲᱟ ᱜᱩᱨᱩ ᱜᱚᱢᱠᱮ ᱱᱩᱭᱟᱜ, ᱱᱩᱭ ᱰᱤᱵᱷᱟᱭᱤᱥ ᱠᱟᱛᱷᱟᱭ ᱦᱩᱭᱩᱜᱼᱟ ᱱᱚᱣᱟ᱾ ᱦᱮᱸ, ᱠᱚᱨᱟᱣᱮᱫ ᱜᱮᱭᱟ ᱠᱚ ᱛᱚ᱾ ᱱᱚᱜᱼᱚᱭ ᱛᱚ ᱥᱟᱱᱛᱟᱞ ᱯᱟᱨᱜᱟᱱᱟ ᱨᱮ ᱚᱞᱪᱤᱠᱤ ᱠᱚ ᱰᱤᱱᱟᱭ ᱮᱫᱟ, ᱵᱟᱞᱮ ᱦᱟᱛᱟᱣᱟ, ᱵᱟᱞᱮ ᱚᱞᱟ᱾ ᱵᱟ, ᱦᱮᱸ ᱛᱚ, ᱱᱩᱭᱟᱜ ᱚᱱᱟ ᱤᱭᱟᱹ ᱠᱚᱵᱚ ᱡᱚᱛᱚ ᱵᱚ, ᱥᱚᱨᱠᱟᱨ ᱵᱚ ᱢᱮᱛᱟᱭᱟ ᱚᱞᱪᱤᱠᱤ ᱠᱚ ᱵᱟᱹᱛᱤᱞ ᱠᱟᱜ ᱢᱮᱥᱮ ᱞᱮᱯᱲᱟ ᱱᱚᱣᱟ᱾ ᱥᱚᱨᱠᱟᱨ, ᱦᱮᱸ, ᱚᱞᱪᱤᱠᱤ ᱫᱚ ᱟᱹᱣᱨᱤ ᱥᱤᱠᱨᱤᱛᱤᱜᱼᱟ ᱛᱚ᱾ ᱦᱮᱸ? ᱚᱞᱪᱤᱠᱤ ᱫᱚ ᱚᱠᱟᱨᱮ ᱥᱚᱝᱵᱤᱫᱷᱟᱱ ᱨᱮ ᱥᱤᱠᱨᱤᱛᱤ ᱟᱠᱟᱱ ᱛᱮ? ᱥᱤᱠᱨᱤᱛᱤ ᱟᱠᱟᱱ ᱵᱟᱝᱠᱷᱟᱱ ᱫᱚ᱾ ᱥᱚᱝᱵᱤᱫᱷᱟᱱ ᱨᱮ? ᱦᱳᱭ, ᱪᱤᱠᱟ ᱥᱚᱝᱵᱤᱫᱷᱟᱱ ᱢᱟ ᱡᱚᱠᱷᱚᱱ ᱜᱮ ᱢᱤᱫᱴᱟᱝ ᱞᱮᱝᱜᱩᱭᱮᱡᱽ ᱤᱭᱟᱹᱜ ᱠᱟᱱᱟ, ᱩᱱ ᱨᱮᱜᱮ ᱚᱸᱰᱮ ᱚᱞ ᱜᱮ ᱢᱮᱱᱟᱜᱼᱟ ᱡᱮ ᱱᱚᱣᱟ ᱫᱚ ᱥᱟᱱᱛᱷᱟᱞᱤ ᱞᱮᱝᱜᱩᱭᱮᱡᱽ, ᱥᱟᱱᱛᱷᱟᱞᱤ ᱞᱮᱝᱜᱩᱭᱮᱡᱽ, ᱦᱮᱸ ᱥᱮ? ᱦᱮᱸ᱾ ᱚᱞᱪᱤᱠᱤ, ᱚᱱᱟ ᱚᱞ ᱜᱮ ᱢᱮᱱᱟᱜᱼᱟ᱾ ᱟᱪᱪᱷᱟ, ᱡᱟᱦᱟᱸ ᱠᱚ ᱚᱱᱠᱟ ᱥᱚᱝᱵᱤᱫᱷᱟᱱ ᱨᱮ ᱥᱮ ᱮᱴᱟᱜ ᱫᱤᱥᱚᱢ ᱨᱮᱱᱟᱜ ᱡᱟᱦᱟᱸ ᱠᱚ ᱯᱟᱹᱨᱥᱤ ᱢᱮᱱᱟᱜᱼᱟ, ᱢᱟᱱᱮ ᱵᱷᱟᱥᱟ ᱢᱮᱱᱟᱜᱼᱟ, ᱦᱮᱸ ᱥᱮ? ᱛᱟᱦᱞᱮ ᱪᱤᱠᱤ ᱵᱮᱜᱚᱨ ᱵᱷᱟᱥᱟ ᱵᱟᱝ ᱥᱮᱞᱮᱫ ᱫᱟᱲᱮᱭᱟᱜᱼᱟ, ᱠᱤᱱᱛᱩ ᱚᱱᱟ ᱠᱚ ᱟᱹᱰᱤ ᱜᱚᱴᱟᱝ ᱵᱷᱟᱥᱟ ᱨᱮᱛᱚ ᱟᱵᱚ ᱪᱤᱠᱤ ᱵᱟᱹᱱᱩᱜᱼᱟ᱾ ᱦᱳᱭ, ᱟᱫᱚ ᱩᱱᱠᱩ ᱫᱚ ᱡᱚᱠᱷᱚᱱ ᱜᱮ ᱮᱴᱟᱜ ᱵᱷᱟᱥᱟ ᱠᱚ, ᱡᱚᱠᱷᱚᱱᱟᱜ ᱦᱤᱱᱫᱤ ᱵᱷᱟᱥᱟ ᱢᱤᱫᱴᱟᱝ ᱥᱮᱞᱮᱫ ᱮᱱᱟ ᱤᱭᱟᱹᱨᱮ, 8ᱴᱤ ᱚᱱᱩᱥᱩᱪᱤ ᱨᱮ, ᱩᱱ ᱡᱚᱦᱚᱜ ᱫᱚ ᱚᱱᱟ ᱚᱞ ᱜᱮ ᱢᱮᱱᱟᱜᱼᱟ ᱡᱮ Hindi language, Hindi language in script Devanagari, ᱚᱱᱟ ᱚᱞ ᱜᱮ ᱢᱮᱱᱟᱜᱼᱟ᱾ ᱟᱪᱪᱷᱟ, ᱟᱫᱚ ᱱᱚᱝᱠᱟᱱ ᱡᱟᱥᱴᱤᱯᱷᱤᱠᱮᱥᱚᱱ ᱢᱮᱱᱟᱜᱼᱟ ᱠᱤ, ᱥᱮ ᱱᱚᱝᱠᱟ ᱡᱟᱦᱟᱸ ᱫᱚ ᱯᱨᱚᱢᱟᱱ ᱯᱚᱛᱨᱚ ᱡᱮ ᱥᱟᱱᱛᱟᱞᱤ ᱯᱟᱹᱨᱥᱤ ᱥᱮᱞᱮᱫ ᱥᱟᱶᱛᱮ ᱚᱞᱪᱤᱠᱤ ᱦᱚᱸ ᱥᱮᱞᱮᱫ ᱟᱠᱟᱱᱟ ᱥᱚᱝᱵᱤᱫᱷᱟᱱ ᱨᱮ? ᱱᱚᱣᱟ ᱥᱚᱝᱵᱤᱫᱷᱟᱱ ᱨᱮᱜᱮ ᱩᱱ ᱡᱚᱦᱚᱜ ᱚᱱᱟ ᱡᱚᱠᱷᱚᱱ ᱞᱳᱠᱥᱚᱵᱷᱟ ᱨᱮᱠᱚ ᱯᱟᱥ ᱠᱮᱫᱟ, ᱚᱸᱰᱮ ᱚᱱᱟ ᱵᱮᱝᱜᱚᱞ ᱡᱚᱠᱷᱚᱱ ᱵᱤᱫᱷᱟᱱ ᱥᱚᱵᱷᱟ ᱠᱷᱚᱱᱟᱜ ᱪᱟᱞᱟᱣ ᱟᱠᱟᱱᱟ, ᱩᱱ ᱜᱮ ᱚᱞ ᱜᱮ ᱢᱮᱱᱟᱜᱼᱟ ᱡᱮ Santali language, Santali language written by script in Ol Chiki. ᱚᱱᱟ ᱵᱮᱝᱜᱚᱞ ᱵᱤᱫᱷᱟᱱ ᱥᱚᱵᱷᱟ ᱠᱷᱚᱱᱟᱜ ᱡᱚᱠᱷᱚᱱ ᱪᱟᱞᱟᱜ ᱠᱟᱱᱟ, ᱩᱱᱜᱮ ᱱᱚᱰᱮ ᱪᱤᱞᱤ ᱠᱚ ᱛᱟᱦᱮᱸ ᱠᱟᱱᱟ? ᱳᱯᱮᱱ ᱦᱟᱸᱥᱫᱟ ᱥᱮ? ᱳᱯᱮᱱ ᱠᱤᱥᱠᱩ, ᱳᱯᱮᱱ ᱠᱤᱥᱠᱩ᱾ ᱦᱳᱭ, ᱱᱩᱭ ᱡᱚᱠᱷᱚᱱ ᱚᱸᱰᱮ ᱵᱤᱞ ᱮ ᱨᱟᱠᱟᱵ ᱞᱮᱫ ᱛᱟᱦᱮᱱᱟ, ᱚᱸᱰᱮ ᱠᱷᱚᱱᱟᱜ ᱜᱮ ᱪᱟᱞᱟᱣ ᱟᱠᱟᱱᱟ ᱡᱮ ᱱᱚᱣᱟ ᱫᱚ ᱥᱟᱱᱛᱟᱲᱤ ᱞᱮᱝᱜᱩᱭᱮᱡᱽ ᱫᱚ ᱚᱞᱚᱜᱚᱜᱼᱟ ᱚᱞᱪᱤᱠᱤ ᱛᱮ, ᱚᱱᱟ ᱦᱟᱸᱜ ᱚᱞ ᱜᱮ ᱪᱟᱞᱟᱣ ᱟᱠᱟᱱᱟ᱾ ᱚᱸᱰᱮ ᱫᱚ ᱵᱟᱭ ᱵᱚᱫᱚᱞ ᱫᱟᱲᱮᱭᱟᱜᱼᱟ, ᱥᱟᱱᱛᱟᱲ ᱯᱟᱨᱜᱟᱱᱟ ᱢᱮᱱ ᱠᱟᱛᱮ ᱦᱚᱸ ᱵᱟᱠᱚ ᱵᱚᱫᱚᱞ ᱫᱟᱲᱮᱭᱟᱜᱼᱟ᱾ ᱟᱪᱪᱷᱟ᱾ ᱡᱟᱦᱟᱸ ᱫᱚ ᱱᱤᱛᱚᱜ ᱚᱱᱟ ᱛᱟᱦᱞᱮ ᱟᱨᱚ ᱵᱤᱞ ᱥᱚᱝᱥᱳᱫᱷᱚᱱ ᱦᱩᱭᱩᱜᱼᱟ᱾ ᱱᱤᱛᱚᱜ ᱡᱩᱫᱤ ᱠᱚ ᱢᱮᱱᱟ ᱵᱟᱝᱟ ᱚᱱᱟ ᱚᱞᱪᱤᱠᱤ ᱛᱮ ᱵᱟᱵᱚ ᱚᱞᱟ, ᱛᱟᱦᱞᱮ ᱚᱱᱟ ᱵᱤᱞ ᱟᱨᱦᱚᱸ, ᱚᱱᱟ ᱡᱟᱦᱟᱸ ᱵᱤᱞ ᱯᱟᱥ ᱟᱠᱟᱱᱟ ᱚᱱᱟ ᱥᱚᱝᱥᱳᱫᱷᱚᱱ ᱦᱩᱭᱩᱜᱼᱟ ᱡᱮ ᱥᱯᱮᱥᱟᱞᱤᱥᱴ ᱚᱞᱪᱤᱠᱤ ᱯᱟᱲᱦᱟᱣ ᱟᱠᱟᱱᱟᱭ, ᱯᱩᱨᱟᱹ ᱥᱯᱮᱥᱟᱞᱤᱥᱴ, ᱡᱟᱦᱟᱸ ᱫᱚ ᱟᱞᱮ ᱫᱚ, ᱤᱧ ᱫᱩᱧ ᱞᱟᱹᱭ ᱟᱢᱟ, ᱵᱟᱱᱫᱷᱣᱟᱱ ᱨᱮᱱ ᱡᱟᱦᱟᱸ ᱛᱤᱱᱟᱹᱜ ᱜᱮ ᱚᱞᱪᱤᱠᱤ ᱠᱚ ᱪᱟᱹᱠᱨᱤ ᱠᱚ ᱧᱟᱢ ᱟᱠᱟᱫ ᱨᱮᱦᱚᱸ, ᱡᱟᱦᱟᱸ ᱤᱧᱤᱧ ᱯᱟᱲᱦᱟᱣ ᱟᱠᱟᱱᱟ, ᱚᱱᱟ ᱤᱧᱟᱹᱜ ᱯᱟᱲᱦᱟᱣ ᱨᱮᱱᱟᱜ ᱰᱮᱡᱤᱜᱱᱮᱥᱚᱱ ᱫᱚ ᱵᱟᱹᱱᱩᱜ ᱛᱟᱠᱚᱣᱟ ᱚᱠᱚᱭᱟᱜ ᱦᱚᱸ᱾ ᱦᱮᱸ, ᱚᱱᱟ ᱫᱚ ᱦᱩᱭ ᱫᱟᱲᱮᱭᱟᱜᱼᱟ, ᱚᱱᱟ ᱫᱚ ᱢᱤᱢᱤᱫ ᱦᱚᱲᱟᱜ, ᱦᱮᱸᱥᱮ? ᱠᱟᱨᱚᱱ ᱫᱚ ᱤᱧ ᱫᱚ ᱡᱟᱦᱟᱸᱭ ᱮᱠᱫᱚᱢ ᱰᱟᱸᱰᱵᱩᱥ ᱠᱷᱚᱱᱟᱜ, ᱡᱟᱦᱟᱸᱭ ᱫᱚ ᱮᱠᱫᱚᱢ ᱜᱩᱨᱩ ᱜᱚᱢᱠᱮ ᱨᱮᱱ ᱥᱩᱨ ᱦᱚᱲ ᱴᱷᱮᱱ ᱠᱷᱚᱱᱟᱜ ᱤᱧ ᱪᱤᱠᱤ ᱯᱟᱹᱨᱥᱤᱧ ᱪᱮᱫ ᱟᱠᱟᱱᱟ, ᱮᱠᱫᱚᱢ ᱟᱹᱰᱤ ᱟᱹᱰᱤ ᱪᱮᱥᱴᱟ ᱠᱟᱛᱮ ᱞᱮ ᱪᱮᱫ ᱞᱮᱱ ᱛᱟᱦᱮᱸᱱᱟᱞᱮ᱾ ᱚᱱᱟᱛᱮ ᱡᱚᱛᱚ ᱨᱮᱱᱟᱜ ᱢᱤᱫᱴᱟᱝ ᱚ ᱛᱚᱞᱚ ᱚ, ᱦᱟᱥᱟ ᱞᱟᱞᱟ ᱟ, ᱰᱟᱹᱨ ᱞᱮᱣᱮᱫ ᱞᱮᱣᱮᱫ ᱤ, ᱚᱱᱟ ᱟᱞᱮ ᱚᱠᱟ ᱠᱷᱚᱱᱟᱜ ᱢᱤᱢᱤᱫᱴᱟᱝ ᱪᱤᱠᱤ ᱦᱮᱡ ᱟᱠᱟᱱᱟ, ᱟᱞᱮ ᱦᱚᱸᱜᱼᱚ ᱱᱟ ᱡᱤᱱᱤᱥ ᱞᱮ ᱯᱟᱲᱦᱟᱣ ᱟᱠᱟᱱᱟ, ᱦᱮᱸ ᱥᱮ? ᱟᱪᱪᱷᱟ᱾ ᱟᱨ ᱱᱚᱣᱟ ᱟᱢ ᱧᱮᱞ ᱢᱮ, ᱱᱚᱣᱟ ᱫᱚ ᱚᱞ ᱮᱛᱚᱦᱚᱵ ᱠᱟᱛᱷᱟ ᱥᱟᱣᱱᱟ ᱢᱩᱨᱢᱩᱣᱟᱜ ᱯᱚᱛᱚᱵ ᱨᱮ ᱢᱮᱱᱟᱜᱼᱟ᱾ ᱟᱪᱪᱷᱟ, ᱟᱪᱪᱷᱟ᱾ ᱦᱳᱭ, ᱟᱫᱚ ᱚᱱᱟᱛᱮ ᱱᱟᱦᱟᱜ ᱤᱧ ᱫᱚ ᱜᱩᱨᱩ ᱜᱚᱢᱠᱮ ᱦᱟᱜ ᱡᱟᱦᱟᱸ ᱮᱰᱵᱷᱟᱱᱥ ᱠᱟᱹᱢᱤ ᱨᱮ ᱟᱵᱚ ᱵᱟᱱᱫᱚᱣᱟᱱ ᱠᱷᱚᱱ ᱫᱚ ᱠᱤᱱᱛᱩ ᱟᱹᱰᱤ ᱮᱰᱵᱷᱟᱱᱥ, ᱤᱧ ᱪᱟᱹᱠᱨᱤ ᱵᱟᱹᱧ ᱧᱟᱢ ᱫᱟᱲᱮᱭᱟᱜᱼᱟ, ᱱᱚᱣᱟ ᱫᱚ ᱟᱞᱟᱜᱽ ᱵᱮᱯᱟᱨ ᱠᱟᱱᱟ, ᱠᱤᱱᱛᱩ ᱱᱚᱣᱟ ᱴᱚᱯ ᱨᱮ ᱱᱤᱛᱚᱜ ᱤᱧ ᱠᱷᱚᱱᱟᱜ ᱡᱟᱦᱟᱸᱭ ᱡᱩᱫᱤ ᱚᱞᱪᱤᱠᱤ ᱤᱫᱤ ᱠᱟᱛᱮ ᱪᱮᱞᱮᱧᱡᱽ ᱟᱭ, ᱠᱤᱱᱛᱩ ᱤᱧ ᱚᱱᱟ ᱚᱞᱪᱤᱠᱤ ᱨᱮᱱᱟᱜ ᱯᱷᱤᱫᱽᱞᱤ ᱫᱩᱧ ᱫᱟᱲᱮᱭᱟᱜᱼᱟ᱾ ᱱᱤᱭᱟᱹ ᱫᱚ ᱡᱚᱛᱷᱮᱥᱴᱚ ᱢᱮᱱᱟᱜ ᱛᱤᱧᱟᱹ᱾ ᱟᱭᱰᱤᱭᱟ, ᱦᱮᱸ᱾